ᱛᱚ ᱱᱚᱜᱼᱚᱭ ᱯᱷᱟᱭᱱᱟᱞᱤ ᱤᱥᱤᱱ ᱦᱩᱭ ᱠᱟᱜᱼᱟ ᱞᱮ, ᱧᱮᱞ ᱛᱟᱵᱚᱱ ᱯᱮ᱾ ᱯᱩᱨᱟᱹ ᱞᱚᱞᱚ ᱞᱚᱞᱚ ᱤᱯᱤ ᱟᱨ ᱥᱟᱶᱛᱮ ᱦᱚᱨᱞᱤᱠᱥ᱾ ᱱᱚᱣᱟ ᱦᱚᱨᱞᱤᱠᱥ ᱮᱠᱫᱚᱢ ᱴᱮᱥᱴ ᱵᱟᱝ ᱵᱩᱡᱷᱟᱹᱜ ᱠᱟᱱᱟ᱾ ᱪᱮᱫᱠᱟ ᱵᱩᱡᱷᱟᱹᱜ ᱠᱟᱱᱟ ᱱᱚᱣᱟᱴᱟᱜ? ᱱᱚᱣᱟ ᱦᱚᱨᱞᱤᱠᱥ ᱜᱮ ᱵᱮᱥᱟ᱾ ᱮᱴᱟᱜᱟᱜ ᱫᱚ ᱦᱮᱲᱮᱢ ᱜᱮᱭᱟ, ᱵᱟᱢ ᱧᱩ ᱫᱟᱲᱮᱭᱟᱜᱼᱟ᱾ ᱱᱚᱣᱟ ᱫᱚ ᱪᱚᱨᱚᱠ ᱜᱮ ᱵᱩᱡᱷᱟᱹᱜ ᱠᱟᱱᱟ᱾ ᱢᱟᱱᱮ ᱢᱟᱫᱟᱨ ᱦᱚᱨᱞᱤᱠᱥ ᱨᱮᱱᱟᱜ ᱴᱮᱥᱴ ᱱᱤᱭᱟᱹ ᱵᱟᱨ ᱵᱩᱡᱷᱟᱹᱣ ᱠᱮᱜᱼᱤᱧ, ᱮᱠᱫᱚᱢ ᱢᱟᱱᱮ ᱵᱤᱱᱟ ᱥᱩᱜᱟᱨ ᱛᱮ, ᱢᱟᱱᱮ ᱴᱮᱥᱴ ᱜᱮ ᱵᱟᱹᱱᱩᱜᱼᱟ, ᱴᱮᱥᱴᱞᱮᱥ᱾ ᱟᱫᱚ ᱪᱮᱫ, ᱟᱨ ᱮᱸᱜᱟᱛ ᱠᱷᱟᱹᱛᱤᱨ ᱢᱟ ᱚᱱᱟ ᱜᱮᱛᱚ᱾ ᱚᱱᱟ ᱜᱮ ᱱᱟ? ᱵᱤᱱᱟᱹ ᱪᱤᱱᱤ ᱵᱟᱞᱟ ᱜᱮᱛᱚ ᱵᱮᱥᱟ᱾ ᱪᱚᱞᱚ, ᱡᱚᱢ ᱢᱮ, ᱪᱮᱠᱟ ᱵᱮᱱᱟᱣ ᱠᱟᱜ ᱤᱧ ᱞᱟᱹᱭ ᱢᱮ᱾ ᱴᱮᱥᱴ ᱠᱟᱛᱮ ᱞᱟᱹᱭ ᱢᱮ, ᱱᱚᱣᱟ ᱯᱚᱨᱮ ᱟᱨ ᱢᱤᱫᱴᱟᱝ ᱵᱮᱥ ᱡᱤᱱᱤᱥ ᱡᱚᱢ ᱦᱚᱪᱚ ᱢᱤᱧ᱾ ᱟᱹᱰᱤ ᱫᱤᱱ ᱠᱷᱚᱱ ᱜᱮ ᱢᱮᱛᱟᱢ ᱠᱟᱹᱱᱟᱹᱧ, ᱡᱚᱢ ᱦᱚᱪᱚ ᱢᱤᱧ, ᱡᱚᱢ ᱦᱚᱪᱚ ᱢᱤᱧ, ᱛᱮᱦᱮᱧ ᱡᱚᱢ ᱦᱚᱪᱚ ᱢᱤᱧ ᱱᱟᱦᱟᱜ᱾ ᱟᱜᱮ ᱱᱚᱣᱟ ᱞᱟᱹᱭ ᱢᱮ ᱪᱮᱠᱟ ᱦᱩᱭ ᱠᱟᱱᱟ? ᱵᱮᱥ ᱵᱟᱝ? ᱟᱡᱟᱜ ᱢᱚᱛᱚ ᱵᱟᱝ ᱦᱩᱭ ᱠᱟᱱᱟ, ᱟᱡᱟᱜ ᱢᱚᱱᱮ ᱢᱚᱛᱚ᱾ ᱵᱮᱥ ᱜᱮ ᱦᱩᱭ ᱠᱟᱱᱟ᱾ ᱵᱮᱥ ᱜᱮ ᱦᱩᱭ ᱠᱟᱱᱟ᱾ ᱟᱨ ᱟᱭᱱᱚᱢ ᱵᱤᱴᱤ, ᱟᱢ ᱫᱚ ᱡᱚᱢᱟᱢ? ᱡᱚᱢᱟᱢ? ᱤᱯᱤ ᱡᱚᱢᱟᱢ? ᱡᱚᱢᱮ ᱥᱮᱬᱟ ᱠᱷᱟᱱ ᱨᱮᱡ ᱜᱮ ᱵᱟᱝ ᱧᱮᱞ ᱠᱟᱱᱟ᱾ ᱨᱮᱡᱟᱭ, ᱦᱮᱸ? ᱱᱤᱛᱚᱜ ᱫᱚ ᱤᱧ ᱮᱠᱞᱟ ᱜᱮ ᱡᱚᱢ ᱞᱟᱹᱜᱤᱫ, ᱟᱨ ᱠᱤᱪᱷᱩ ᱫᱤᱱ ᱯᱚᱨᱮ ᱟᱭᱱᱚᱢ ᱵᱤᱴᱤ ᱦᱟᱹᱴᱤᱧᱟᱹᱧ ᱱᱟᱦᱟᱜ᱾ ᱵᱩᱡᱷᱟᱹᱣ ᱠᱮᱜᱼᱟᱢ? ᱦᱮᱸ, ᱵᱩᱡᱷᱟᱹᱣ ᱠᱮᱜᱼᱟ᱾ ᱞᱚᱜᱚᱱ ᱞᱚᱜᱚᱱ ᱡᱚᱢ ᱢᱮ, ᱱᱚᱣᱟ ᱯᱚᱨᱮ ᱯᱤᱴᱷᱟᱹ ᱡᱚᱢ ᱦᱚᱪᱚ ᱢᱤᱧ᱾ ᱨᱮᱭᱟᱲ ᱫᱤᱱ ᱨᱮ ᱯᱤᱴᱷᱟᱹ᱾ ᱞᱟᱹᱭ ᱢᱮ᱾ ᱴᱷᱤᱠ ᱜᱮᱭᱟ, ᱛᱤᱨᱮ ᱡᱚᱢ ᱦᱚᱪᱚᱧ ᱠᱟᱱᱟ ᱦᱟᱸᱜ᱾ ᱰᱮᱞᱤ ᱜᱮ ᱡᱚᱢ ᱦᱚᱪᱚᱭ ᱢᱤᱧ᱾ 30 ᱫᱤᱱ ᱠᱷᱚᱱᱟᱜ ᱡᱚᱢ ᱦᱚᱪᱚᱧ ᱠᱟᱱᱟ, ᱮᱠᱷᱚᱱᱳ ᱥᱚᱢᱚᱭ ᱵᱟᱝ ᱦᱩᱭ ᱠᱟᱱᱟ᱾ ᱛᱮᱦᱮᱧ ᱦᱟᱸᱜ ᱡᱚᱢ ᱦᱚᱪᱚᱧ ᱠᱟᱱᱟ, ᱛᱮᱦᱮᱧ ᱦᱚᱸ ᱠᱮ ᱡᱟᱱᱮ᱾ ᱵᱷᱟᱜᱽᱜᱚ ᱨᱮ ᱢᱮᱱᱟᱜᱼᱟ ᱥᱮ ᱵᱟᱝᱟ? ᱟᱹᱰᱤ ᱫᱤᱱ ᱠᱷᱚᱱ ᱜᱮ ᱢᱮᱛᱟ ᱠᱟᱫᱤᱧ, "ᱡᱚᱢ ᱦᱚᱪᱚ ᱢᱤᱧ, ᱡᱚᱢ ᱦᱚᱪᱚ ᱢᱤᱧ", ᱟᱨ ᱡᱚᱢ ᱦᱚᱪᱚ ᱨᱮᱱᱟᱜ ᱴᱟᱭᱤᱢ ᱜᱮ ᱵᱟᱝ ᱦᱩᱭᱩᱜ ᱠᱟᱱᱟ᱾ ᱛᱚ ᱛᱮᱦᱮᱧ ᱯᱷᱟᱭᱱᱟᱞᱤ ᱰᱤᱥᱟᱭᱤᱰ ᱠᱟᱹᱧ, ᱵᱟᱝᱟ, ᱛᱮᱦᱮᱧ ᱫᱚ ᱡᱚᱢ ᱜᱮ ᱦᱚᱪᱚᱧ ᱱᱟ᱾ ᱛᱚ ᱯᱷᱟᱴᱟᱯᱷᱟᱴ ᱱᱚᱣᱟ ᱡᱚᱢ ᱞᱟᱹᱜᱤᱫ, ᱛᱟᱨᱯᱚᱨ ᱵᱮᱱᱟᱣᱤᱧ ᱦᱟᱸᱜ᱾ ᱟᱭᱱᱚᱢ ᱵᱤᱴᱤ ᱚᱵᱚᱥᱛᱷᱟ ᱧᱮᱞ ᱛᱟᱵᱚᱱ ᱯᱮ, ᱵᱮᱰ ᱨᱮᱜᱮ ᱵᱟᱭ ᱡᱟᱹᱯᱤᱫᱟᱭ, ᱠᱷᱟᱹᱞᱤ ᱦᱮᱸ ᱠᱟᱛᱮ ᱦᱚᱵᱚᱨ ᱠᱟᱛᱮ ᱜᱮ ᱡᱟᱹᱯᱤᱫᱟᱭ᱾ ᱛᱚ ᱱᱩᱭ ᱠᱷᱟᱹᱛᱤᱨ ᱛᱮ ᱪᱤᱠᱟᱹᱛᱮ ᱢᱟ ᱫᱚ ᱵᱮᱱᱟᱣ ᱠᱟᱛᱮ ᱡᱚᱢ ᱦᱚᱪᱚᱭᱤᱧ, ᱟᱯᱮ ᱜᱮ ᱞᱟᱹᱭ ᱛᱟᱵᱚᱱ ᱯᱮ ᱥᱮ᱾ ᱛᱚ ᱱᱚᱜᱼᱚᱭ ᱚᱱᱟ ᱠᱷᱟᱹᱛᱤᱨ ᱛᱮ ᱢᱟ ᱜᱮ ᱢᱮᱛᱟ ᱠᱮᱫᱤᱧ, "ᱟᱢ ᱜᱮ ᱪᱷᱩᱴᱟᱹᱜ ᱢᱮ ᱠᱟᱹᱴᱤᱡ ᱪᱩᱞᱩᱝ᱾" ᱤᱧ ᱜᱤᱧ ᱪᱷᱩᱴᱟᱹᱣ ᱞᱮᱱ ᱜᱮ, ᱵᱟᱝᱠᱷᱟᱱ ᱡᱚᱢ ᱫᱚ ᱵᱟᱝ ᱦᱩᱭᱩᱜᱼᱟ᱾ ᱚᱱᱟ ᱛᱮᱜᱮ ᱤᱧ ᱜᱤᱧ ᱞᱚᱜᱚᱱ ᱞᱚᱜᱚᱱᱤᱧ ᱪᱷᱩᱴᱟᱹᱜ ᱠᱟᱱᱟ᱾ ᱱᱩᱭ ᱫᱟᱨᱟᱭ ᱛᱮ ᱪᱮᱫ ᱦᱚᱸ ᱵᱟᱝ ᱦᱩᱭᱩᱜᱼᱟ, ᱥᱩᱫᱷᱩ ᱦᱟᱱᱟᱭ ᱡᱚᱢ ᱠᱮᱫ, ᱱᱚᱣᱟᱭ ᱡᱚᱢ, ᱪᱮᱫ ᱦᱚᱸ ᱵᱟᱝ ᱦᱩᱭᱩᱜᱼᱟ᱾ ᱞᱟᱥᱴ ᱴᱟᱭᱤᱢ ᱨᱮ ᱪᱮᱫ ᱦᱚᱸ ᱵᱟᱝ ᱦᱩᱭᱩᱜᱼᱟ᱾ ᱵᱟᱝᱟ, ᱵᱟᱝᱟ, ᱵᱮᱱᱟᱣ ᱤᱧ, ᱟᱢ ᱠᱷᱟᱹᱞᱤ ᱱᱚᱣᱟ ᱱᱩᱲᱤᱭᱟᱹ ᱛᱮ ᱪᱷᱟᱰᱟ ᱠᱟᱛᱮ ᱮᱢᱟᱹᱧ ᱢᱮ᱾ ᱡᱷᱚᱛᱚᱣᱟᱜ ᱠᱤᱪᱷᱩᱧ, ᱱᱩᱲᱤᱭᱟᱹ ᱦᱚᱸ ᱤᱧ ᱜᱤᱧ ᱠᱩᱨᱟᱹᱣᱟ, ᱛᱟᱨᱯᱚᱨᱮ ᱪᱮᱫ ᱠᱚ ᱢᱮᱱᱟ, ᱚᱱᱟ ᱠᱚ ᱡᱷᱚᱛᱚᱧ ᱥᱤᱯᱤᱭᱟ, ᱜᱩᱞᱟᱹᱧ, ᱛᱤᱠᱤᱧ, ᱡᱚᱢᱟᱹᱧ, ᱵᱟᱥ, ᱟᱡ ᱛᱮ ᱡᱚᱢ᱾ ᱤᱧ ᱠᱷᱟᱹᱞᱤ ᱞᱟᱹᱭᱟᱢᱟᱹᱧ ᱡᱮ ᱪᱮᱠᱟ ᱪᱮᱠᱟ ᱵᱮᱱᱟᱣ ᱜᱮᱭᱟ ᱠᱚ, ᱪᱮᱫ ᱦᱚᱸ ᱪᱮᱫ ᱦᱚᱸ ᱪᱮᱫ ᱢᱤᱧ ᱥᱮ ᱱᱚᱣᱟ ᱵᱟᱦᱟᱱᱟ ᱨᱮ᱾ ᱟᱡ ᱟᱭᱳ ᱫᱚ ᱥᱩᱫᱷᱩ ᱠᱮᱢᱮᱨᱟ ᱢᱮᱱ, ᱟᱞᱮ ᱫᱚ ᱥᱩᱫᱷᱩ ᱠᱟᱹᱢᱤ ᱢᱮᱱ᱾ ᱠᱮᱢᱮᱨᱟ ᱢᱮᱱ, ᱟᱭᱱᱚᱢ ᱵᱤᱴᱤ ᱜᱮᱛᱚ ᱵᱟᱭ ᱵᱮᱨᱮᱫ ᱠᱟᱱᱟ ᱤᱧᱟᱹᱜ ᱠᱚᱞᱮ ᱠᱷᱚᱱᱟᱜ, ᱪᱤᱠᱟᱹᱭᱟᱹᱧ ᱢᱟᱥᱮ? ᱟᱭᱱᱚᱢ ᱡᱟ ᱞᱩᱠᱷᱤ ᱜᱤᱫᱽᱨᱟᱹ ᱛᱮ ᱨᱟᱜ ᱜᱮ ᱵᱟᱭ ᱨᱟᱜᱟ, ᱥᱩᱫᱷᱩᱭ ᱦᱚᱵᱚᱨ ᱠᱟᱫᱮ, ᱠᱟᱹᱢᱤ ᱵᱚᱛᱚᱨ ᱛᱮ ᱥᱩᱫᱷᱩ ᱦᱚᱵᱚᱨ ᱛᱷᱤᱨ ᱟᱠᱟᱫᱮ᱾ ᱦᱳᱭ, ᱱᱚᱣᱟ ᱢᱤᱫᱴᱟᱝ ᱴᱮᱠᱱᱤᱠ, ᱡᱩᱫᱤ ᱠᱟᱹᱢᱤ ᱵᱟᱝ ᱠᱚᱨᱟᱣ ᱥᱟᱱᱟ ᱯᱮᱭᱟ, ᱦᱮᱸ᱾ ᱜᱤᱫᱽᱨᱟᱹ ᱦᱚᱵᱚᱨ ᱠᱟᱛᱮ ᱫᱩᱲᱩᱵ ᱠᱚᱜ ᱯᱮ᱾ ᱵᱟᱰᱟᱭ ᱜᱮ ᱮᱸᱜᱟᱛᱟᱜ ᱯᱷᱟᱹᱠᱤ ᱵᱟᱡᱽ ᱦᱩᱭᱩᱜ ᱠᱟᱱᱟ ᱱᱚᱣᱟ ᱜᱮ, ᱜᱤᱫᱽᱨᱟᱹ ᱵᱟᱠᱚ ᱨᱟᱜ ᱨᱮᱦᱚᱸ ᱡᱳᱨ ᱛᱮᱠᱚ ᱦᱚᱵᱚᱨ ᱠᱟᱠᱚᱣᱟ ᱠᱚ, ᱱᱚᱣᱟ ᱜᱤᱫᱽᱨᱟᱹᱭ ᱨᱟᱜᱮᱫ ᱛᱤᱧᱟ᱾ ᱟᱨ ᱟᱞᱮ ᱞᱮᱠᱟᱱ ᱠᱚ ᱵᱩᱰᱷᱤ ᱦᱚᱲ ᱫᱚ ᱠᱟᱹᱢᱤ ᱠᱟᱹᱢᱤ ᱛᱮᱠᱚ ᱜᱩᱡᱩᱜᱼᱟ ᱠᱚ᱾ ᱟᱯᱮ ᱧᱮᱞ ᱛᱟᱵᱚᱱ ᱯᱮ, ᱦᱟᱸᱰᱮ, ᱦᱟᱸᱰᱮ, ᱧᱮᱞ ᱛᱟᱵᱚᱱ ᱯᱮ᱾ ᱦᱮᱸ, ᱦᱮᱡ ᱠᱟᱱᱟ᱾ ᱦᱮᱸ, ᱧᱮᱞᱮᱫᱼᱟ ᱯᱮ ᱛᱚ? ᱱᱤᱛᱚᱜ ᱜᱮ ᱵᱷᱟᱹᱜᱤᱧ ᱞᱟᱹᱭᱮᱫ ᱛᱟᱦᱮᱸᱫ᱾ ᱦᱮᱸ? ᱟᱨ ᱱᱤᱛᱚᱜ ᱜᱤᱧ ᱞᱟᱹᱭᱟ, ᱵᱟᱭ ᱨᱟᱜᱟ, ᱵᱟᱭ ᱨᱟᱜᱟ, ᱟᱨᱮᱢ ᱫᱮᱠᱷᱟᱣ ᱠᱚ ᱠᱟᱱᱟ ᱵᱟᱝ? ᱩᱱᱤ ᱢᱟ ᱥᱟᱯᱳᱨᱴ ᱨᱮ ᱢᱮᱱᱟᱭᱟ᱾ ᱦᱮᱸ᱾ ᱵᱟᱨ, ᱵᱷᱮᱨᱤ ᱜᱩᱰ᱾ ᱢᱟ ᱥᱟᱯᱳᱨᱴ ᱨᱮ᱾ ᱛᱚ ᱱᱚᱜᱼᱚᱭ ᱵᱟᱹᱲᱤᱭᱟᱹ ᱠᱚᱥᱴᱚ ᱛᱮ ᱡᱟᱹᱯᱤᱫ ᱦᱚᱪᱚ ᱠᱟᱫᱤᱧ, ᱟᱨ ᱟᱡ ᱵᱩᱰᱷᱤ ᱦᱚᱸ ᱱᱚᱲᱤᱭᱟᱹ ᱫᱚ ᱪᱷᱟᱰᱟ ᱦᱩᱭ ᱠᱮᱫᱤᱧᱟᱭ, ᱠᱩᱲᱟᱹ ᱠᱟᱛᱮ ᱮᱢ ᱠᱮᱫᱤᱧᱟᱭ᱾ ᱟᱨ ᱱᱤᱛᱚᱜ ᱱᱚᱜᱼᱚᱭ ᱡᱷᱩᱞᱱᱟ ᱠᱟᱹᱴᱤᱡ ᱨᱮᱰᱤ ᱦᱩᱭᱩᱜ ᱠᱟᱱᱟ, ᱱᱚᱣᱟ ᱨᱮᱜᱮ ᱜᱤᱛᱤᱡ ᱦᱚᱪᱚᱭᱟᱞᱮ᱾ ᱱᱩᱭ ᱵᱚᱫᱢᱟᱥ ᱟᱭᱱᱚᱢ ᱵᱤᱴᱤ ᱮᱛᱚ ᱵᱚᱫᱢᱟᱥ ᱜᱮᱭᱟᱭ, ᱱᱚᱰᱮ ᱛᱮ ᱜᱤᱛᱤᱡ ᱜᱮ ᱵᱟᱭ ᱜᱤᱛᱤᱡ ᱜᱮᱭᱟ᱾ ᱪᱮᱠᱟ ᱪᱚ ᱵᱩᱡᱷᱟᱹᱣ ᱜᱮᱭᱟ ᱥᱮ? ᱚᱱᱟ ᱞᱟᱛᱟᱨ ᱨᱮ ᱜᱷᱟᱸᱡᱩᱝ ᱟᱠᱟᱱ ᱞᱮᱠᱟ ᱵᱩᱡᱷᱟᱹᱣ᱾ ᱟᱞᱮ ᱚᱠᱟ ᱨᱮᱠᱚ ᱜᱷᱟᱸᱡᱩᱝ ᱜᱤᱰᱤ ᱠᱟᱹᱫᱤᱧᱟ ᱠᱚ᱾ ᱦᱳᱭ, ᱱᱚᱰᱮ ᱜᱮ ᱜᱤᱛᱤᱡ ᱦᱚᱪᱚ ᱞᱮᱠᱷᱟᱱ ᱜᱮ ᱟᱫᱚ ᱵᱮᱨᱮᱫᱚᱜ ᱜᱮᱭᱟ᱾ ᱪᱮᱫ ᱟᱴᱮᱫᱟᱢ ᱥᱮ? ᱟᱫᱚ ᱱᱮ, ᱱᱚᱣᱟ ᱟᱴᱮᱫ ᱢᱮ ᱥᱮ, ᱱᱚᱣᱟ ᱫᱚ ᱥᱮᱬᱟᱜᱼᱟ᱾ ᱱᱚᱣᱟ ᱦᱚᱸ ᱛᱚ ᱟᱴᱮᱫ ᱦᱩᱭᱩᱜᱼᱟ᱾ ᱥᱮ ᱱᱤᱛᱚᱜ ᱵᱟᱝ ᱟᱴᱮᱫ ᱫᱚ ᱪᱟᱹᱞᱩᱜᱼᱟ, ᱯᱮᱢᱯᱟᱨᱥ ᱢᱟ ᱦᱚᱨᱚᱜ ᱟᱠᱟᱭ᱾ ᱛᱚ ᱱᱚᱜᱼᱚᱭ ᱱᱤᱛᱚᱜ ᱱᱚᱰᱮ ᱵᱮᱰ ᱵᱮᱱᱟᱣ ᱦᱩᱭᱩᱜ ᱠᱟᱱᱟ᱾ ᱟᱨ ᱢᱟ ᱪᱟᱞᱟᱣ ᱯᱚᱨᱮ ᱱᱚᱣᱟ ᱜᱮ ᱤᱧᱟᱹᱜ ᱥᱟᱦᱟ ᱵᱷᱚᱨᱥᱟ᱾ ᱠᱟᱹᱢᱤ ᱡᱚᱠᱷᱚᱱ ᱠᱟᱹᱢᱤ, ᱱᱚᱣᱟ ᱨᱮ ᱜᱤᱛᱤᱡ ᱠᱟᱛᱮ ᱠᱟᱹᱢᱤ ᱞᱮᱠᱷᱟᱱ ᱜᱮ ᱤᱧᱟᱹᱜ ᱥᱩᱵᱤᱫᱷᱟᱜ ᱛᱤᱧᱟᱹ ᱥᱮ᱾ ᱛᱚ ᱱᱚᱣᱟ ᱠᱟᱹᱴᱤᱡ ᱯᱟᱹᱨᱠᱟᱹᱭ ᱠᱟᱱᱟᱞᱮ, ᱫᱮᱠᱷᱤ ᱪᱮᱫ ᱪᱤᱠᱟᱹᱭᱮᱫᱼᱟᱭ ᱱᱟᱦᱟᱜ᱾ ᱫᱮᱠᱷᱤ᱾ ᱡᱟᱹᱯᱤᱫᱟ, ᱫᱚᱞᱟᱱ ᱡᱟᱹᱯᱤᱫᱟ᱾ ᱫᱮᱠᱷᱤ ᱜᱤᱛᱤᱡ ᱢᱮᱥᱮ᱾ ᱱᱮ ᱤᱫᱤ ᱢᱮ᱾ ᱱᱮ᱾ ᱟᱨᱚ? ᱟᱨ ᱢᱤᱫᱴᱟᱝ ᱦᱩᱭᱱᱟ, ᱮᱢᱟᱢᱟᱹᱧ᱾ ᱱᱚᱣᱟ ᱢᱚᱴᱟ ᱵᱟᱞᱟ ᱮᱢᱟᱢ ᱠᱟᱱᱟ, ᱦᱮᱸ? ᱱᱮ᱾ ᱠᱚᱭᱚᱜ ᱦᱩᱭ ᱠᱮᱭᱟ? ᱵᱟᱝᱟ, ᱛᱮᱦᱮᱧ ᱫᱚ ᱵᱟᱭ ᱠᱚᱭᱚᱜ ᱠᱟᱱᱟ᱾ ᱪᱚᱞᱚ, ᱟᱹᱰᱤ ᱪᱚᱨᱚᱠ᱾ ᱱᱤᱛᱚᱜ ᱱᱚᱣᱟ ᱨᱮᱜᱮ ᱜᱤᱛᱤᱡ ᱠᱚᱜ ᱢᱮ᱾ ᱟᱞᱚᱢ ᱵᱮᱨᱮᱫᱚᱜᱼᱟ, ᱦᱳᱭ? ᱤᱧ ᱯᱤᱴᱷᱟᱹ ᱵᱮᱱᱟᱣ ᱞᱟᱹᱜᱤᱫ ᱞᱚᱜᱚᱱ ᱞᱚᱜᱚᱱ᱾ ᱮᱭ ᱛᱚ᱾ ᱟᱨ ᱛᱟᱨᱯᱚᱨᱮ ᱱᱩᱭ ᱡᱷᱩᱞᱟᱹᱣ ᱦᱩᱭᱩᱜᱼᱟ ᱛᱚ? ᱫᱚᱞᱱᱟ ᱦᱩᱭᱩᱜᱼᱟ ᱛᱚ᱾ ᱜᱚᱦᱚᱲ ᱦᱩᱭᱩᱜᱼᱟ ᱱᱚᱝᱠᱟ, ᱴᱩᱝ, ᱴᱩᱝ, ᱴᱩᱝ᱾ ᱡᱟᱥᱴ ᱜᱤᱛᱤᱡ ᱦᱚᱪᱚ ᱠᱟᱛᱮ ᱜᱮ ᱠᱟᱹᱴᱤᱡ ᱪᱩᱞᱩᱝ ᱵᱟᱦᱟᱨ ᱥᱮᱱ ᱥᱮᱱ ᱞᱮᱱ ᱛᱟᱦᱮᱱᱟᱞᱮ᱾ ᱛᱚ ᱱᱚᱜᱼᱚᱭ ᱧᱮᱞ ᱛᱟᱵᱚᱱ ᱯᱮ, ᱵᱮᱨᱮᱫ ᱦᱩᱭᱱᱟ, ᱢᱮᱫ ᱠᱷᱩᱞᱟᱹᱣ ᱦᱩᱭ ᱠᱮ᱾ ᱟᱢ ᱫᱚ ᱱᱚᱰᱮ ᱫᱩᱲᱩᱵ ᱫᱩᱲᱩᱵ ᱜᱚᱦᱚᱲᱮ ᱢᱮ, ᱵᱩᱡᱷᱟᱹᱣ ᱠᱮᱜᱼᱟᱢ? ᱦᱮᱸ, ᱛᱟᱦᱞᱮ ᱯᱤᱴᱷᱟᱹ ᱡᱚᱢ ᱫᱟᱲᱮᱭᱟᱜᱼᱟᱢ, ᱵᱟᱝᱠᱷᱟᱱ ᱫᱚ ᱯᱤᱴᱷᱟᱹ ᱡᱚᱢ ᱵᱟᱝ ᱫᱟᱲᱮᱭᱟᱜᱼᱟᱢ᱾ ᱯᱤᱴᱷᱟᱹ ᱦᱚᱸ ᱵᱟᱹᱧ ᱡᱚᱢ ᱛᱟᱯᱮᱭᱟ᱾ ᱵᱟᱝ ᱪᱮ ᱵᱟᱝ, ᱡᱩᱫᱤ ᱯᱤᱴᱷᱟᱹ ᱡᱚᱢ ᱥᱟᱱᱟᱭᱮᱫ ᱢᱮᱭᱟ, ᱛᱟᱦᱞᱮ ᱱᱩᱭ ᱫᱚ ᱜᱚᱦᱚᱲᱮ ᱢᱮ, ᱦᱳᱭ, ᱱᱚᱝᱠᱟ ᱜᱮ᱾ ᱫᱚᱞᱟ ᱨᱮ ᱜᱤᱛᱤᱡ ᱞᱮᱠᱷᱟᱱ ᱜᱮ ᱫᱚᱱ ᱵᱮᱨᱮᱫ ᱠᱟᱱᱟ᱾ ᱪᱮᱠᱟ ᱪᱚ ᱵᱩᱡᱷᱟᱹᱜᱼᱟ ᱢᱚᱱᱮ ᱦᱚᱸ, ᱢᱚᱱᱮ ᱠᱮ ᱛᱟᱣ ᱚᱱᱟ ᱢᱚᱥᱟᱨᱤ ᱡᱩᱫᱤ ᱵᱟᱝ ᱯᱚᱴᱚᱢᱮᱭᱟᱢ, ᱛᱟᱦᱞᱮ ᱛᱚ ᱛᱟᱣ ᱡᱟᱹᱯᱤᱫᱮᱜᱼᱟ᱾ ᱢᱚᱥᱟᱨᱤ ᱯᱚᱴᱚᱢ ᱠᱟᱛᱮ ᱜᱮ ᱩᱱᱤ ᱠᱚᱭᱚᱜᱮ᱾ ᱢᱟᱢᱟ, ᱱᱚᱣᱟ ᱫᱚᱞᱟ ᱵᱟᱭ ᱠᱩᱥᱤᱭᱟᱜ ᱠᱟᱱᱟ᱾ ᱟᱨ ᱢᱤᱫᱴᱟᱝ ᱫᱚᱞᱟ᱾ ᱥᱚᱱᱟ ᱨᱮᱱᱟᱜ ᱫᱚᱞᱟ ᱠᱤᱨᱤᱧᱟᱭ ᱢᱮ, ᱱᱚᱣᱟ ᱯᱞᱟᱥᱴᱤᱠ ᱨᱮᱱᱟᱜ ᱵᱟᱭ ᱠᱩᱥᱤᱭᱟᱜ ᱠᱟᱱᱟ᱾ ᱟᱡ ᱢᱟᱢᱟ ᱠᱤᱨᱤᱧ ᱟᱠᱟᱫᱮ ᱱᱚᱣᱟ ᱫᱚᱞᱟ ᱢᱚᱱᱮ ᱵᱟᱭ ᱠᱩᱥᱤᱜ ᱠᱟᱱᱟ, ᱟᱨᱚ ᱵᱮᱥᱟᱜ ᱢᱚᱱᱮ ᱠᱷᱚᱡᱚᱜ ᱠᱟᱱᱟ᱾ ᱦᱳᱭ, ᱚᱱᱟ ᱠᱤᱱ ᱞᱟᱹᱭ ᱠᱮᱫᱟ, ᱥᱚᱱᱟ ᱨᱮᱱᱟᱜ ᱫᱚᱞᱟ᱾ ᱥᱚᱱᱟ ᱨᱮᱱᱟᱜ ᱠᱤᱨᱤᱧᱟᱭ ᱢᱮ ᱵᱟᱹᱵᱩ᱾ ᱦᱮᱸ, ᱠᱤᱨᱤᱧᱟᱭ ᱱᱟᱦᱟᱜ, ᱠᱤᱨᱤᱧᱟᱭ᱾ ᱧᱮᱞ ᱫᱟᱲᱮᱭᱟᱜ ᱠᱟᱱᱟ ᱯᱮ ᱛᱚ, ᱛᱤᱱᱟᱹᱜ ᱥᱮᱬᱟ ᱥᱮᱬᱟ ᱠᱚᱢᱲᱟ, ᱢᱟᱱᱮ ᱱᱚᱣᱟ ᱫᱚ ᱡᱟᱢᱵᱤᱨ ᱮᱠᱪᱩᱭᱮᱞᱤ, ᱟᱨ ᱱᱚᱣᱟ ᱵᱟᱨᱭᱟ ᱫᱚ ᱠᱩᱸᱭᱛᱩ, ᱱᱚᱣᱟ ᱯᱩᱱᱭᱟ ᱜᱮ ᱥᱟᱨᱮᱡ ᱟᱠᱟᱱᱟ᱾ ᱥᱚᱱᱟ ᱫᱚ ᱡᱮ ᱥᱮᱱ ᱞᱮᱱ ᱛᱟᱦᱮᱸᱫ ᱠᱟᱨᱟᱢ ᱵᱚᱸᱜᱟ ᱞᱟᱹᱜᱤᱫ ᱫᱤᱥᱚᱢ ᱛᱮ, ᱢᱟᱱᱮ ᱤᱧᱟᱹᱜ ᱢᱟᱢᱚ ᱚᱲᱟᱜ ᱛᱮ, ᱚᱸᱰᱮ ᱠᱷᱚᱱ ᱟᱹᱜᱩ ᱛᱟᱨᱟ ᱞᱮᱫᱼᱟ᱾ ᱛᱚ ᱱᱚᱜᱼᱚᱭ ᱧᱮᱞ ᱠᱟᱛᱮ ᱵᱷᱟᱹᱵᱤ ᱜᱤᱧ ᱪᱚᱞᱚ ᱟᱯᱮ ᱦᱚᱸ ᱫᱮᱠᱷᱟ ᱞᱮᱫ ᱯᱮᱭᱟᱹᱧ᱾ ᱟᱨ ᱱᱚᱜᱼᱚᱭ ᱱᱚᱣᱟ ᱫᱚ ᱢᱟ ᱨᱮᱰᱤ ᱠᱟᱛᱮ ᱜᱮ ᱮᱢ ᱟᱠᱟᱫᱤᱧᱟᱭ᱾ ᱱᱤᱛᱚᱜ ᱱᱚᱣᱟ ᱨᱮᱱᱟᱜ ᱯᱩᱨ ᱵᱮᱱᱟᱣᱤᱧ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱩᱱ ᱦᱤᱞᱳᱜ ᱡᱮ ᱫᱮᱠᱷᱟ ᱞᱮᱫ ᱯᱮᱭᱟᱹᱧ, ᱱᱚᱣᱟ ᱫᱚ ᱦᱩᱭᱩᱜ ᱠᱟᱱᱟ ᱟᱜᱟᱨᱳ ᱠᱳᱢᱯᱟᱱᱤ ᱨᱮᱱᱟᱜ ᱯᱷᱨᱟᱭᱤᱝ ᱯᱮᱱ᱾ ᱱᱚᱣᱟ ᱟᱹᱰᱤ ᱪᱚᱨᱚᱠ ᱵᱩᱡᱷᱟᱹᱜ ᱠᱟᱱᱟ᱾ ᱛᱚ ᱟᱹᱰᱤ ᱡᱟᱭᱜᱟ ᱪᱚᱸᱫᱟ ᱠᱚᱨᱟᱣ ᱠᱟᱹᱧ, ᱟᱹᱰᱤ ᱢᱚᱥᱛ ᱵᱩᱡᱷᱟᱹᱜ ᱠᱟᱱᱟ᱾ ᱛᱚ ᱛᱮᱦᱮᱧ ᱱᱚᱣᱟ ᱨᱮᱜᱮ ᱪᱚᱸᱫᱟᱭᱤᱧ ᱱᱟᱦᱟᱜ, ᱟᱨ ᱱᱚᱣᱟ ᱨᱮ ᱟᱹᱰᱤ ᱪᱚᱨᱚᱠ ᱦᱩᱭᱩᱜ ᱜᱮᱭᱟ᱾ ᱛᱚ ᱱᱚᱜᱼᱚᱭ ᱧᱮᱞ ᱛᱟᱵᱚᱱ ᱯᱮ, ᱱᱤᱛᱚᱜ ᱱᱚᱣᱟᱴᱟᱜ ᱵᱮᱱᱟᱣ ᱤᱧ᱾ ᱛᱚ ᱱᱚᱣᱟ ᱯᱩᱨ ᱵᱮᱱᱟᱣ ᱞᱟᱹᱜᱤᱫ ᱠᱟᱹᱴᱤᱡ ᱪᱩᱞᱩᱝ ᱪᱤᱱᱤ ᱮᱢᱟ ᱠᱟᱹᱧ ᱟᱨ ᱥᱟᱶᱛᱮ ᱠᱟᱹᱴᱤᱡ ᱪᱩᱞᱩᱝ ᱫᱟᱜ ᱢᱮᱥᱟᱭᱤᱧ, ᱵᱟᱝᱠᱷᱟᱱ ᱢᱟ ᱵᱟᱝ ᱦᱩᱭᱩᱜᱼᱟ᱾ ᱛᱚ ᱱᱚᱜᱼᱚᱭ ᱱᱤᱛᱚᱜ ᱱᱚᱣᱟᱴᱟᱜ ᱜᱷᱟᱱᱴᱟ ᱠᱟᱛᱮ ᱯᱩᱨᱟᱹ ᱢᱤᱞᱟᱣᱟᱴ ᱠᱚᱨᱟᱣ ᱦᱩᱭᱩᱜᱼᱟ, ᱯᱩᱨᱟᱹ ᱢᱮᱥᱟ ᱦᱩᱭᱩᱜᱼᱟ᱾ ᱡᱚᱛᱚ ᱜᱮ ᱵᱟᱰᱟᱭ ᱜᱮᱭᱟ ᱯᱮ, ᱛᱟᱣ ᱠᱟᱹᱴᱤᱡ ᱠᱟᱹᱴᱤᱡ ᱥᱮᱭᱟᱨ ᱮᱫ ᱯᱮ ᱤᱧ ᱪᱮᱫᱠᱟ ᱵᱮᱱᱟᱣ ᱜᱤᱭᱟᱹᱧ᱾ ᱛᱚ ᱱᱚᱣᱟ ᱱᱤᱛᱚᱜ ᱜᱚᱞᱟ ᱦᱚᱪᱚᱭᱤᱧ, ᱜᱚᱞᱟ ᱦᱩᱭ ᱯᱚᱨᱮ ᱛᱟᱨᱯᱚᱨᱮ ᱚᱱᱟ ᱱᱩᱲᱤᱭᱟᱴᱟ ᱢᱮᱥᱟᱭᱤᱧ᱾ ᱛᱚ ᱱᱚᱜᱼᱚᱭ ᱱᱚᱣᱟ ᱵᱮᱥ ᱞᱮᱠᱟ ᱢᱮᱞᱟᱢᱮᱴ ᱠᱚᱨᱟ ᱦᱩᱭ ᱠᱟᱹᱧ᱾ ᱛᱚ ᱱᱤᱛᱚᱜ ᱱᱚᱣᱟ ᱱᱩᱲᱤᱭᱟᱴᱟ ᱱᱚᱰᱮ ᱮᱢ ᱠᱟᱛᱮ ᱵᱮᱥ ᱞᱮᱠᱟ ᱱᱤᱛᱚᱜ ᱜᱷᱟᱱᱴᱟ ᱠᱟᱛᱮ ᱱᱚᱣᱟᱴᱟᱜ ᱤᱥᱤᱱ ᱦᱩᱭᱩᱜᱼᱟ᱾ ᱛᱚ ᱱᱚᱣᱟ ᱤᱥᱤᱱ ᱯᱚᱨᱮ ᱜᱮ ᱱᱚᱣᱟ ᱨᱮᱱᱟᱜ ᱯᱩᱨ ᱨᱮᱰᱤᱜᱼᱟ᱾ ᱛᱚ ᱪᱚᱞᱚ ᱱᱚᱣᱟ ᱤᱥᱤᱱ ᱞᱮᱜᱤᱧ, ᱛᱟᱨᱯᱚᱨᱮ ᱡᱚᱠᱷᱚᱱ ᱯᱤᱴᱷᱟᱹ ᱵᱮᱱᱟᱣᱤᱧ ᱱᱟᱦᱟᱜ ᱛᱚᱠᱷᱚᱱ ᱫᱮᱠᱷᱟ ᱯᱮᱭᱟᱹᱧ᱾ ᱟᱨ ᱱᱚᱣᱟ ᱨᱮ ᱠᱟᱹᱴᱤᱡ ᱪᱩᱞᱩᱝ ᱮᱞᱟᱪ ᱜᱩᱸᱰᱟᱹ ᱦᱚᱸ ᱢᱮᱥᱟ ᱞᱮᱠᱷᱟᱱ ᱜᱟᱱᱚᱜᱼᱟ, ᱟᱨ ᱮᱞᱟᱪ ᱜᱩᱸᱰᱟᱹ ᱡᱩᱫᱤ ᱵᱟᱝ ᱛᱟᱦᱮᱱᱟ, ᱛᱟᱦᱞᱮ ᱜᱚᱴᱟ ᱮᱞᱟᱪ ᱜᱮ ᱠᱟᱹᱴᱤᱡ ᱠᱚᱴᱮᱡ ᱠᱟᱛᱮ ᱢᱟᱱᱮ ᱢᱮᱥᱟ ᱦᱩᱭᱩᱜᱼᱟ, ᱛᱟᱦᱞᱮ ᱟᱹᱰᱤ ᱪᱚᱨᱚᱠ ᱥᱚᱸᱫᱷᱟᱲ ᱜᱮ ᱥᱚ ᱦᱤᱡᱩᱜᱼᱟ ᱱᱟᱦᱟᱜ᱾ ᱛᱚ ᱱᱚᱜᱼᱚᱭ ᱱᱤᱛᱚᱜ ᱮᱛᱚᱦᱚᱵ ᱟᱠᱟᱱᱟ ᱱᱚᱣᱟ ᱯᱩᱨᱟᱹᱯᱩᱨᱤ ᱤᱥᱤᱱ ᱞᱟᱹᱜᱤᱫ, ᱛᱟᱨᱯᱚᱨ ᱫᱮᱠᱷᱟᱭ ᱱᱚᱜᱼᱚᱭ ᱯᱤᱴᱷᱟᱹ ᱨᱮᱱᱟᱜ ᱯᱩᱨ ᱡᱮᱴᱟ ᱵᱮᱱᱟᱣᱤᱧ, ᱚᱱᱟ ᱫᱚ ᱤᱥᱤᱱ ᱦᱩᱭ ᱠᱟᱹᱧ᱾ ᱟᱨ ᱱᱚᱰᱮ ᱫᱟᱜ ᱦᱚᱸ ᱠᱟᱹᱴᱤᱡ ᱞᱚᱞᱚ ᱵᱟᱹᱭᱥᱟᱹᱣ ᱦᱩᱭ ᱠᱟᱹᱧ᱾ ᱪᱩᱞᱩᱝ ᱜᱷᱤ ᱢᱮᱥᱟᱭᱤᱧ᱾ ᱜᱷᱤ ᱢᱮᱥᱟ ᱞᱮᱠᱷᱟᱱ ᱛᱟᱦᱞᱮ ᱪᱮᱫ ᱥᱢᱮᱞ ᱴᱟ ᱟᱹᱰᱤ ᱪᱚᱨᱚᱠ ᱦᱤᱡᱩᱜᱼᱟ, ᱟᱨ ᱥᱟᱶᱛᱮ ᱱᱚᱣᱟ ᱤᱭᱟᱹᱴᱟ ᱵᱟᱝ ᱞᱟᱴᱷᱟᱜᱼᱟ, ᱯᱤᱴᱷᱟᱹ ᱨᱮᱱᱟᱜ ᱡᱮ ᱢᱚᱱᱰᱚᱴᱟ ᱵᱮᱱᱟᱭᱤᱧ ᱥᱩᱡᱤ ᱨᱮᱱᱟᱜ, ᱚᱱᱟ ᱡᱤᱱᱤᱥᱴᱟ ᱵᱟᱝ ᱞᱟᱴᱷᱟᱜᱼᱟ᱾ ᱛᱚ ᱱᱚᱜᱼᱚᱭ ᱥᱟᱶᱛᱮ ᱠᱟᱹᱴᱤᱡ ᱪᱩᱞᱩᱝ ᱪᱤᱱᱤ ᱦᱚᱸ ᱢᱮᱥᱟ ᱦᱩᱭᱩᱜᱼᱟ ᱱᱚᱣᱟ ᱨᱮ᱾ ᱯᱩᱨ ᱨᱮ ᱡᱮᱢᱚᱱ ᱢᱮᱱᱟᱜᱼᱟ, ᱛᱮᱢᱚᱱ ᱱᱚᱣᱟ ᱡᱮ ᱥᱩᱡᱤ ᱨᱮᱱᱟᱜ ᱢᱚᱱᱰᱚᱴᱟ ᱵᱮᱱᱟᱭ, ᱚᱱᱟ ᱨᱮᱦᱚᱸ ᱠᱟᱹᱴᱤᱡ ᱪᱩᱞᱩᱝ ᱦᱟᱞᱠᱟ ᱦᱮᱲᱮᱢ ᱦᱮᱲᱮᱢ ᱵᱩᱡᱷᱟᱹᱣ ᱞᱮᱠᱷᱟᱱ ᱛᱚᱵᱮ ᱜᱮ ᱵᱮᱥ ᱵᱩᱡᱷᱟᱹᱜᱼᱟ᱾ ᱛᱚ ᱱᱚᱜᱼᱚᱭ ᱧᱮᱞ ᱛᱟᱵᱚᱱ ᱯᱮ, ᱵᱟᱝ ᱵᱟᱲᱟᱭᱤᱧ ᱪᱮᱠᱟ ᱦᱩᱭᱩᱜᱼᱟ, ᱱᱟ ᱟᱹᱰᱤ ᱫᱤᱱ ᱯᱚᱨᱮ ᱵᱮᱱᱟᱜ ᱤᱧ᱾ ᱱᱚᱰᱮ ᱠᱷᱚᱱ ᱜᱮ ᱫᱤᱫᱤ ᱛᱟᱠᱚ ᱴᱷᱮᱱ ᱠᱷᱚᱱ ᱜᱮ ᱧᱮᱞ ᱠᱟᱛᱮ ᱪᱮᱫ ᱥᱮᱬᱟ ᱞᱮᱜ ᱤᱧ ᱟᱨ ᱵᱮᱱᱟᱣ ᱞᱮᱜ ᱤᱧ, ᱛᱟᱨᱯᱚᱨ ᱢᱟ ᱞᱟᱹᱭᱟᱭ ᱱᱟ ᱪᱮᱠᱟ ᱦᱩᱭᱩᱜ ᱠᱟᱱᱟ᱾ ᱟᱨ ᱱᱚᱣᱟ ᱫᱟᱜ ᱞᱚᱞᱚ ᱦᱩᱭᱱᱟ, ᱟᱹᱰᱤ ᱜᱟᱱ ᱦᱮᱰᱮᱡ ᱦᱩᱭᱱᱟ᱾ ᱛᱚ ᱱᱤᱛᱚᱜ ᱱᱚᱰᱮ ᱥᱩᱡᱤ ᱢᱮᱥᱟ ᱦᱩᱭᱩᱜᱼᱟ᱾ ᱱᱚᱜᱼᱚᱭ ᱟᱨ ᱤᱧ ᱢᱤᱫᱴᱮᱱ ᱛᱤᱨᱮ ᱠᱮᱢᱮᱨᱟ ᱥᱟᱵ ᱠᱟᱛᱮ ᱫᱚ ᱵᱟᱝ ᱠᱚᱨᱟᱣ ᱫᱟᱲᱮᱭᱟᱜ, ᱚᱱᱟ ᱠᱷᱟᱹᱛᱤᱨ ᱛᱮ ᱮᱠᱮᱵᱟᱨᱮ ᱤᱧ ᱢᱮᱥᱟ ᱞᱮᱜᱤᱧ, ᱛᱟᱨᱯᱚᱨ ᱫᱮᱠᱷᱟᱭ ᱯᱮᱭᱟᱹᱧ ᱦᱟᱸᱜ᱾ ᱛᱚ ᱱᱚᱜᱼᱚᱭ ᱞᱚᱞᱚ ᱫᱟᱜ ᱨᱮ ᱥᱩᱡᱤ ᱱᱚᱝᱠᱟ ᱜᱷᱟᱱᱴᱟ ᱠᱟᱛᱮ ᱢᱮᱥᱟ ᱦᱩᱭ ᱠᱟᱹᱧ᱾ ᱱᱤᱛᱚᱜ ᱱᱚᱣᱟ ᱨᱮᱭᱟᱲ ᱦᱩᱭᱩᱜᱼᱟ, ᱨᱮᱭᱟᱲ ᱠᱟᱛᱮ ᱱᱚᱣᱟ ᱵᱮᱥ ᱞᱮᱠᱟ ᱟᱴᱟ ᱡᱮᱢᱚᱱ ᱥᱤᱯᱤ ᱜᱮᱭᱟ ᱠᱚ, ᱚᱱᱠᱟ ᱥᱤᱯᱤ ᱦᱩᱭᱩᱜᱼᱟ᱾ ᱥᱤᱯᱤ ᱠᱟᱛᱮ ᱟᱫᱚ ᱱᱚᱣᱟ ᱵᱷᱤᱛᱤᱨ ᱨᱮᱜᱮ ᱚᱱᱟ ᱯᱩᱨᱴᱟ ᱥᱟᱸᱵᱟᱣ ᱦᱩᱭᱩᱜᱼᱟ, ᱛᱟᱨᱯᱚᱨᱮ ᱜᱮ ᱡᱚᱢ ᱫᱟᱲᱮᱭᱟᱜᱼᱟ ᱵᱚᱱ᱾ ᱛᱚ ᱠᱤᱪᱷᱤ ᱥᱤᱡᱷᱟᱹ ᱠᱟᱛᱮ ᱦᱚᱸ ᱡᱚᱢ ᱫᱟᱲᱮᱭᱟᱜᱼᱟ ᱵᱚᱱ, ᱟᱵᱟᱨ ᱠᱤᱪᱷᱤ ᱫᱚ ᱵᱷᱟᱡᱟ ᱠᱟᱛᱮ ᱦᱚᱸ ᱡᱚᱢ ᱫᱟᱲᱮᱭᱟᱜᱼᱟ ᱵᱚᱱ᱾ ᱛᱚ ᱱᱚᱣᱟ ᱜᱮ ᱨᱟᱲᱮᱡ ᱦᱚᱪᱚ ᱞᱮᱜᱤᱧ, ᱨᱟᱲᱮᱡ ᱠᱟᱛᱮ ᱡᱚᱠᱷᱚᱱ ᱵᱮᱱᱟᱣ ᱤᱧ ᱱᱟᱦᱟᱜ ᱯᱤᱴᱷᱟᱹᱴᱟ, ᱛᱚᱠᱷᱚᱱ ᱟᱵᱟᱨ ᱫᱮᱠᱷᱟᱭ ᱯᱮᱭᱟᱹᱧ ᱱᱟᱦᱟᱜ᱾ ᱥᱩᱡᱤ ᱦᱚᱸ ᱵᱮᱥ ᱞᱮᱠᱟ ᱢᱚᱱᱰᱚ ᱠᱟᱛᱮ ᱟᱹᱜᱩ ᱠᱟᱹᱧ, ᱧᱮᱞ ᱫᱟᱲᱮᱭᱟᱜ ᱠᱟᱱᱟ ᱯᱮ ᱪᱮᱠᱟ ᱞᱚᱞᱚ ᱞᱚᱞᱚ ᱯᱩᱨᱟᱹ ᱫᱷᱩᱣᱟᱹ ᱨᱟᱠᱟᱵᱚᱜ ᱠᱟᱱᱟ᱾ ᱛᱚ ᱱᱚᱜᱼᱚᱭ ᱱᱚᱝᱠᱟ ᱜᱮ ᱥᱤᱯᱤ ᱦᱩᱭᱩᱜᱼᱟ, ᱯᱩᱨᱟᱹ ᱥᱤᱯᱤ ᱠᱟᱛᱮ ᱯᱩᱨᱟᱹ ᱪᱤᱠᱟᱹᱲ ᱵᱷᱟᱵᱮ, ᱢᱟᱱᱮ ᱮᱠᱫᱚᱢ ᱪᱤᱠᱟᱹᱲ ᱥᱟᱺᱦᱤᱡ ᱱᱚᱝᱠᱟ ᱵᱮᱱᱟᱣ ᱦᱩᱭᱩᱜᱼᱟ ᱯᱩᱨᱟᱹ ᱵᱮᱥ ᱞᱮᱠᱟ᱾ ᱛᱚ ᱱᱚᱜᱼᱚᱭ ᱥᱤᱯᱤ ᱞᱟᱹᱜᱤᱫ ᱵᱮᱥ ᱞᱮᱠᱟ ᱱᱚᱣᱟᱴᱟᱜ ᱵᱮᱥ ᱞᱮᱠᱟ ᱥᱤᱯᱤ ᱦᱩᱭᱩᱜᱼᱟ᱾ ᱟᱨ ᱱᱚᱜᱼᱚᱭ ᱫᱚ ᱯᱩᱨ᱾ ᱛᱚ ᱯᱷᱟᱭᱱᱟᱞᱤ ᱢᱤᱫᱴᱮᱱ ᱢᱤᱫᱴᱮᱱ ᱠᱟᱛᱮ ᱯᱤᱴᱷᱟᱹ ᱵᱮᱱᱟᱣ ᱞᱟᱹᱜᱤᱫ, ᱟᱨ ᱡᱚᱠᱷᱚᱱ ᱵᱮᱱᱟᱣ ᱤᱧ ᱱᱟ ᱛᱟᱨᱯᱚᱨ ᱫᱮᱠᱷᱟᱭ ᱯᱮᱭᱟᱹᱧ ᱦᱟᱸᱜ᱾ ᱛᱚ ᱱᱚᱜᱼᱚᱭ, ᱟᱨ ᱱᱚᱜᱼᱚᱭ ᱦᱮᱡ ᱩᱛᱟᱹᱨ ᱮᱱᱟ ᱠᱤᱱ᱾ ᱚᱠᱟᱨᱮ, ᱚᱠᱟᱨᱮ? ᱢᱟᱪᱷᱚ ᱞᱤᱧ ᱠᱚᱭᱚᱜ ᱵᱟᱲᱟ ᱠᱟᱱᱟ, ᱢᱟᱪᱷᱚ ᱵᱟᱞᱟ ᱜᱮ ᱵᱟᱹᱞᱤᱧ ᱧᱟᱢ ᱞᱮᱫᱮ᱾ ᱚᱠᱟ ᱨᱮᱪᱚ ᱦᱩᱲᱤᱡ ᱫᱚᱭ, ᱦᱟᱹᱠᱩ ᱢᱟ ᱦᱟᱹᱠᱩ ᱦᱟᱛᱟᱣ ᱥᱟᱱᱟᱭᱮ ᱠᱟᱱᱟ, ᱟᱨ ᱢᱟᱪᱷᱚ ᱢᱟᱪᱷᱚᱭᱮᱫᱼᱟ ᱠᱚ, ᱠᱤᱱᱛᱩ ᱦᱩᱲᱤ ᱫᱚ ᱦᱩᱲᱤᱡ ᱟᱠᱚ᱾ ᱱᱚᱜᱼᱚᱭ ᱟᱭᱱᱚᱢ ᱵᱤᱴᱤ ᱱᱚᱰᱮ ᱜᱮ ᱜᱤᱛᱤᱡ ᱟᱭ ᱤᱧ ᱴᱷᱮᱱ, ᱦᱟᱹᱛᱤ ᱨᱮ ᱵᱚᱦᱚᱜ ᱠᱮᱭᱟᱭ, ᱵᱟᱵᱟ ᱨᱮ ᱵᱟᱵᱟ᱾ ᱵᱟᱯ ᱨᱮ᱾ ᱦᱟᱹᱛᱤ ᱨᱮ ᱵᱚᱦᱚᱜ ᱠᱟᱛᱮ ᱡᱟᱹᱯᱤᱫᱟ᱾ ᱟᱨ ᱢᱳᱵᱟᱭᱤᱞ ᱠᱟᱹᱴᱤᱡ ᱥᱟᱦᱟᱭ ᱢᱮ ᱚᱱᱛᱮ ᱠᱷᱚᱱ, ᱩᱱᱤᱭᱟᱜ ᱵᱚᱦᱚᱜ ᱥᱮᱱ ᱠᱷᱚᱱ᱾ ᱦᱳᱭ᱾ ᱱᱚᱜᱼᱚᱭ ᱤᱧ ᱱᱚᱰᱮ ᱯᱤᱴᱷᱟᱹ ᱵᱮᱱᱟᱣ ᱡᱟᱣᱨᱟᱭ, ᱟᱨ ᱱᱩᱭ ᱦᱚᱸ ᱦᱚᱨᱚᱭᱤᱧ ᱱᱟᱦᱟᱜ, ᱟᱨ ᱢᱟ ᱫᱚ ᱦᱟᱱᱛᱮ ᱨᱮ ᱪᱚᱸᱫᱟᱭᱟᱭ᱾ ᱢᱟᱪᱷᱚ ᱫᱚ ᱵᱟᱝ ᱧᱟᱢ ᱞᱮᱜᱼᱟ? ᱢᱟᱪᱷᱚ ᱢᱟ ᱚᱠᱟ ᱨᱮᱪᱚ ᱢᱟᱪᱷᱚ ᱢᱟᱪᱷᱚᱜ ᱠᱟᱱᱟ᱾ ᱦᱟᱱᱛᱮ ᱨᱮᱜᱮ ᱛᱤᱸᱜᱩ ᱠᱚᱜ ᱢᱮ ᱵᱮᱞᱠᱚᱱᱤ ᱥᱮᱱ᱾ ᱛᱤᱱᱟᱹᱜ ᱜᱷᱟᱹᱲᱤᱡ ᱛᱤᱸᱜᱩ ᱠᱟᱛᱮ ᱛᱟᱦᱮᱸ ᱠᱚᱜ ᱟᱢ? ᱠᱟᱹᱴᱤᱡ ᱪᱩᱞᱩᱝ ᱥᱟᱦᱟᱜ ᱟᱢ, ᱛᱟᱨᱯᱚᱨ ᱧᱮᱞᱟᱢ ᱢᱟᱪᱷᱟ ᱵᱟᱞᱟ ᱦᱮᱡ ᱩᱛᱟᱹᱨ ᱟᱠᱟᱱᱟ᱾ ᱮᱱᱟ ᱞᱮᱠᱟ ᱯᱟᱨᱚᱢᱚᱜᱼᱟ᱾ ᱦᱳᱭ, ᱴᱷᱤᱠ ᱜᱮᱭᱟ, ᱫᱩ ᱪᱟᱞᱟᱜ ᱢᱮ, ᱟᱢ ᱪᱚᱸᱫᱟᱭ ᱢᱮ᱾ ᱟᱨ ᱱᱟᱠᱤ ᱜᱚᱲᱚᱭᱤᱧᱟᱢ ᱱᱚᱣᱟ ᱨᱮ? ᱵᱟᱝᱟ, ᱜᱚᱲᱚ ᱞᱮᱠᱷᱟᱱ ᱵᱟᱝ ᱦᱩᱭᱩᱜᱼᱟ, ᱤᱧ ᱫᱚ ᱟᱹᱰᱤ ᱢᱟᱨᱟᱝ ᱠᱟᱹᱢᱤ ᱢᱮᱱᱟᱜ ᱛᱤᱧᱟ᱾ ᱛᱟᱦᱞᱮ ᱴᱷᱤᱠ ᱜᱮᱭᱟ, ᱛᱟᱦᱞᱮ ᱠᱟᱹᱢᱤ ᱢᱮ, ᱤᱧ ᱛᱟᱦᱞᱮ ᱵᱮᱱᱟᱣ ᱞᱟᱹᱜᱤᱫ, ᱦᱮᱸ? ᱧᱮᱞ ᱛᱟᱵᱚᱱ ᱯᱮ ᱛᱤᱱᱟᱹᱜ ᱜᱟᱱ ᱰᱩᱢᱵᱩᱜ ᱵᱮᱱᱟᱣ ᱦᱩᱭ ᱠᱟᱜ ᱤᱧ᱾ ᱱᱚᱝᱠᱟ ᱜᱮ ᱟᱨᱚ ᱯᱩᱨᱟᱹ ᱱᱚᱣᱟᱴᱟᱜ ᱵᱟᱫ ᱵᱟᱹᱠᱤᱴᱟ ᱵᱮᱱᱟᱣ ᱦᱩᱭᱩᱜᱼᱟ᱾ ᱱᱚᱜᱼᱚᱭ ᱱᱩᱱᱟᱹᱜ ᱜᱟᱱ ᱯᱩᱲ ᱢᱮᱱᱟᱜᱼᱟ᱾ ᱟᱨ ᱱᱚᱜᱼᱚᱭ ᱧᱮᱞ ᱛᱟᱵᱚᱱ ᱯᱮ, ᱟᱭᱱᱚᱢ ᱵᱤᱴᱤ ᱛᱤᱱᱟᱹᱜ ᱪᱚᱨᱚᱠ ᱠᱷᱮᱞ ᱡᱚᱝ ᱮᱜᱼᱟᱭ᱾ ᱱᱮᱛᱟᱨ ᱫᱤᱱ ᱵᱟᱹᱭ ᱵᱟᱹᱭ ᱛᱮ ᱠᱷᱮᱞ ᱪᱮᱫᱮᱜᱼᱟᱭ, ᱮᱠᱞᱟ ᱜᱮ ᱠᱷᱮᱞᱮᱜᱼᱟᱭ᱾ ᱟᱨ ᱟᱡ ᱵᱩᱰᱷᱤ ᱫᱚ ᱪᱮᱫ ᱪᱤᱠᱟᱹᱭᱟᱭ ᱚᱱᱟᱜᱮ ᱫᱮᱠᱷᱟᱭ ᱯᱮ ᱤᱧ ᱱᱟᱦᱟᱜ᱾ ᱛᱚ ᱪᱚᱞᱚ, ᱟᱡ ᱵᱩᱰᱷᱤ ᱫᱚ ᱪᱟᱞᱟᱜ ᱠᱟᱱᱟᱭ ᱦᱟᱹᱠᱩ ᱠᱤᱨᱤᱧ᱾ ᱱᱚᱜᱼᱚᱭ ᱪᱮᱫ ᱦᱟᱹᱠᱩ ᱢᱮᱱᱟᱜᱼᱟ? ᱪᱮᱫ ᱠᱚ ᱦᱟᱛᱟᱣᱮᱜᱼᱟ ᱢᱚᱱᱟ? ᱵᱷᱳᱞᱟ ᱦᱟᱹᱠᱩᱧ ᱦᱟᱛᱟᱣᱮᱫ ᱠᱚᱣᱟ᱾ ᱟᱪᱪᱷᱟ, ᱴᱷᱤᱠ ᱜᱮᱭᱟ, ᱦᱟᱛᱟᱣ ᱢᱮ᱾ ᱛᱮᱦᱮᱧ ᱫᱚ ᱦᱟᱹᱠᱩ ᱥᱟᱞᱟᱜ ᱫᱟᱠᱟ ᱡᱚᱢ ᱦᱩᱭᱩᱜᱼᱟ᱾ ᱦᱟᱹᱠᱩ᱾ ᱩᱠᱩᱨᱤᱡ, ᱫᱮᱠᱷᱤ ᱪᱮᱫ ᱟᱹᱜᱩ ᱠᱮᱜᱼᱟ? ᱫᱮᱠᱷᱤ, ᱫᱮᱠᱷᱤ, ᱫᱮᱠᱷᱤ᱾ ᱩᱱᱠᱩ ᱵᱷᱳᱞᱟ ᱦᱟᱹᱠᱩ ᱜᱮ ᱵᱮᱥᱤᱧ ᱧᱮᱞ ᱠᱮᱫ ᱠᱚᱣᱟ᱾ ᱚ᱾ ᱩᱱᱠᱩ ᱵᱷᱳᱞᱟ ᱦᱟᱹᱠᱩ ᱜᱮ ᱵᱮᱥ ᱟᱠᱚ, ᱛᱟᱨᱯᱚᱨ ᱟᱨ ᱪᱤᱞᱤ ᱦᱟᱹᱠᱩ ᱪᱚ ᱢᱮᱱᱟᱜ ᱠᱚᱣᱟ᱾ ᱫᱚ ᱵᱚᱱᱫᱚ ᱦᱚᱴᱚ ᱢᱮ᱾ ᱩᱱᱠᱩ ᱫᱚ ᱵᱮᱥ ᱵᱟᱝ ᱵᱩᱡᱷᱟᱹᱜ ᱠᱟᱱᱟ ᱚᱱᱟ ᱠᱚᱫᱚ᱾ ᱞᱟᱸᱫᱟ ᱪᱟᱵᱟ ᱟᱠᱟᱱᱟ ᱠᱚ᱾ ᱚᱱᱟ, ᱢᱟᱱᱮ, ᱟᱢᱩᱫᱤ ᱦᱟᱹᱠᱩ ᱛᱟᱦᱮᱸ ᱞᱮᱱᱟ ᱥᱮ? ᱟᱢᱩᱫᱤ ᱫᱚ ᱛᱮᱦᱮᱧ ᱫᱚ ᱚᱠᱟ ᱪᱟᱞ ᱛᱟᱦᱮᱸ ᱠᱟᱱᱟ? ᱛᱟᱦᱞᱮ ᱚᱱᱟ ᱯᱚᱢᱯᱷᱨᱮᱴ ᱞᱮᱠᱟ ᱦᱩᱰᱤᱧ ᱦᱩᱰᱤᱧ᱾ ᱯᱚᱢᱯᱷᱨᱮᱴ ᱫᱚ ᱵᱟᱝ, ᱩᱱᱠᱩ ᱵᱟᱴᱟ ᱦᱟᱹᱠᱩ ᱪᱮᱫ ᱞᱮᱠᱟ ᱠᱚ ᱧᱮᱞᱚᱜᱼᱟ, ᱚᱱᱠᱟ ᱫᱷᱟᱨᱟ ᱱᱤᱢ ᱛᱤᱛᱨᱤᱡ ᱠᱚ᱾ ᱚ ᱦᱚᱸ, ᱵᱮᱥ᱾ ᱟᱨ ᱢᱤᱫᱴᱮᱱ ᱢᱮᱱᱟᱜ ᱠᱚᱣᱟ ᱩᱱᱠᱩ ᱪᱤᱞᱤ ᱪᱮᱯᱴᱟ ᱪᱮᱯᱴᱟ ᱜᱮᱭᱟ ᱠᱚ᱾ ᱞᱚᱢᱵᱟ ᱞᱚᱢᱵᱟ ᱯᱷᱤᱛᱟᱹ ᱦᱟᱹᱠᱩ ᱞᱮᱠᱟ᱾ ᱚᱱᱟ ᱵᱟᱝᱟ, ᱯᱟᱱ ᱯᱟᱛᱟ ᱞᱮᱠᱟ᱾ ᱯᱟᱱ ᱯᱟᱛᱟ ᱞᱮᱠᱟ᱾ ᱵᱟᱸᱥ ᱯᱟᱛᱟ ᱞᱮᱠᱟ᱾ ᱵᱟᱸᱥ ᱯᱟᱛᱟ, ᱵᱟᱸᱥ ᱯᱟᱛᱟ ᱞᱮᱠᱟ᱾ ᱦᱚᱸ, ᱦᱚᱸ᱾ ᱚᱱᱟ ᱛᱤᱥ ᱦᱚᱸ ᱵᱟᱝ ᱡᱚᱢ, ᱪᱮᱠᱟ ᱵᱩᱡᱷᱟᱹᱜ ᱜᱮ ᱠᱤᱨᱤᱧ? ᱫᱚᱢᱮ ᱠᱟᱴᱟ, ᱡᱟᱹᱱᱩᱢ ᱛᱟᱠᱚ ᱫᱚᱢᱮ᱾ ᱡᱚᱢ ᱟᱠᱟᱫ ᱛᱤᱥ ᱦᱚᱸ? ᱦᱮᱸ, ᱵᱷᱟᱡᱟ ᱠᱚᱣᱟᱢ ᱛᱚ, ᱡᱟᱹᱱᱩᱢ ᱜᱮ ᱨᱮᱜᱽ ᱨᱮᱜᱽ ᱠᱚᱜᱼᱟ᱾ ᱚ, ᱚᱱᱟ ᱛᱤᱥ ᱦᱚᱸ ᱵᱟᱹᱞᱤᱧ ᱴᱨᱟᱭ ᱠᱟᱫᱟ᱾ ᱵᱟᱹᱧ ᱦᱟᱛᱟᱣ ᱠᱚᱣᱟ ᱩᱱᱠᱩ ᱦᱟᱹᱠᱩ ᱫᱚ᱾ ᱛᱚ ᱱᱤᱛᱚᱜ ᱱᱚᱣᱟ ᱫᱚ ᱵᱷᱟᱡᱟᱭᱟᱢ ᱥᱮ ᱩᱛᱩᱭᱟᱢ? ᱩᱛᱩ ᱠᱚᱣᱟᱹᱧ᱾ ᱩᱛᱩ ᱠᱚᱣᱟᱢ? ᱡᱷᱟᱞ ᱥᱮ? ᱴᱚᱢᱮᱴᱳ ᱥᱟᱞᱟᱜ ᱤᱧ ᱩᱛᱩ ᱠᱚᱣᱟ, ᱴᱚᱢᱮᱴᱳ ᱥᱟᱞᱟᱜ ᱡᱷᱟᱞ᱾ ᱚ, ᱴᱷᱤᱠ ᱜᱮᱭᱟ, ᱵᱮᱱᱟᱣ᱾ ᱱᱤᱛᱚᱜ ᱠᱟᱹᱢᱤ ᱵᱟᱲᱦᱟᱭᱮᱱ ᱛᱟᱢᱟ, ᱚᱱᱟ ᱠᱚ ᱱᱤᱛᱚᱜ ᱥᱟᱞᱟ ᱦᱩᱭᱩᱜᱼᱟ, ᱛᱟᱨᱯᱚᱨ ᱪᱚᱸᱫᱟ ᱦᱩᱭᱩᱜᱼᱟ᱾ ᱦᱟᱹᱠᱩ ᱥᱟᱞᱟᱜ ᱫᱟᱠᱟ ᱡᱚᱢᱟᱢ, ᱦᱟᱹᱠᱩ ᱥᱟᱞᱟᱜ᱾ ᱛᱮᱦᱮᱧ ᱨᱚᱵᱤᱵᱟᱨ ᱠᱟᱱᱟ ᱥᱮ, ᱦᱟᱹᱠᱩ ᱡᱤᱞ ᱵᱟᱝᱠᱷᱟᱱ ᱫᱚ ᱪᱮᱫ ᱞᱮᱠᱟ ᱪᱚᱧ ᱵᱩᱡᱷᱟᱹᱣᱟ᱾ ᱟᱨ ᱱᱚᱣᱟ ᱟᱹᱰᱤ ᱥᱟᱺᱜᱤᱧ ᱨᱮ ᱫᱚᱠᱟᱱ ᱦᱚᱸ ᱵᱟᱹᱱᱩᱜᱼᱟ ᱡᱮ ᱪᱟᱞᱟᱣ ᱠᱟᱛᱮ ᱚᱱᱟ ᱛᱮᱜᱮ ᱠᱟᱹᱡ ᱦᱟᱹᱠᱩ ᱥᱟᱞᱟᱜ ᱛᱮ, ᱮᱢᱱᱤ ᱫᱤᱱ ᱫᱚ ᱡᱟᱦᱟᱱᱟᱜ ᱥᱟᱞᱟᱜ ᱮᱢ ᱡᱚᱢ ᱫᱟᱲᱮᱭᱟᱜᱼᱟ, ᱠᱤᱱᱛᱩ ᱨᱚᱵᱤᱵᱟᱨ ᱫᱤᱱ ᱫᱚ ᱮᱠᱴᱩ ᱦᱟᱹᱠᱩ ᱵᱟᱝᱠᱷᱟᱱ ᱡᱤᱞ, ᱚᱱᱟ ᱠᱷᱟᱱ ᱫᱚ ᱵᱮᱥ ᱵᱩᱡᱷᱟᱹᱜᱼᱟ᱾ ᱢᱟᱱᱮ ᱚᱱᱟ ᱫᱚ ᱟᱢᱟᱜ ᱵᱚᱦᱚᱜ ᱨᱮᱱᱟᱜ ᱤᱭᱟᱹ ᱠᱟᱱᱟ ᱡᱮ ᱨᱳᱵᱵᱟᱨ ᱫᱤᱱ ᱜᱮ ᱡᱤᱞ ᱦᱟᱹᱠᱩ ᱜᱮ ᱡᱚᱢ ᱦᱩᱭᱩᱜᱼᱟ᱾ ᱵᱷᱮᱡᱤᱴᱮᱨᱤᱭᱟᱱ ᱵᱮᱱᱟᱣ ᱢᱮ, ᱵᱷᱮᱡᱤᱴᱮᱨᱤᱭᱟᱱ, ᱡᱤᱞ ᱦᱟᱹᱠᱩ ᱠᱚ ᱵᱚᱱᱫᱚ ᱢᱮ᱾ ᱟᱞᱮ ᱥᱟᱨᱟ ᱥᱚᱯᱛᱟ ᱫᱚ ᱟᱲᱟᱜ ᱥᱟᱠᱟᱢ ᱥᱟᱞᱟᱜ ᱞᱮ ᱡᱚᱢᱟᱞᱮ᱾ ᱟᱨ ᱨᱚᱵᱤᱵᱟᱨ ᱫᱚ ᱡᱤᱞ ᱵᱟᱝᱟ ᱦᱟᱹᱠᱩ ᱥᱟᱞᱟᱜ ᱞᱮ ᱡᱚᱢᱟ᱾ ᱟᱨ ᱟᱞᱮ ᱫᱚ ᱥᱟᱨᱟ ᱥᱚᱯᱛᱟ ᱫᱚ ᱡᱤᱞ ᱦᱟᱹᱠᱩ ᱡᱚᱢ ᱜᱮᱭᱟᱞᱮ᱾ ᱟᱨ ᱟᱯᱮ ᱢᱟ ᱥᱟᱨᱟ ᱥᱚᱯᱛᱟ ᱡᱤᱞ ᱜᱮᱯᱮ ᱡᱚᱢᱟ, ᱦᱟᱹᱠᱩ ᱜᱮᱯᱮ ᱡᱚᱢ ᱠᱚᱣᱟ᱾ ᱟᱨ ᱨᱳᱵᱵᱟᱨ ᱫᱚ ᱟᱫᱚ ᱵᱟᱝ᱾ ᱨᱚᱵᱤᱵᱟᱨ ᱫᱚ ᱪᱮᱫ, ᱨᱚᱵᱤᱵᱟᱨ ᱫᱚ ᱵᱟᱹᱱᱩᱜᱼᱟ ᱛᱚ᱾ ᱟᱞᱮ ᱫᱚ ᱚᱱᱠᱟ ᱥᱚᱱᱤ ᱨᱳᱵᱵᱟᱨ ᱵᱚᱞᱮ ᱪᱮᱫ ᱫᱚ ᱵᱟᱝ, ᱡᱚᱠᱷᱚᱱ ᱢᱩᱰ ᱦᱩᱭᱩᱜᱼᱟ ᱡᱚᱢ ᱢᱮ, ᱡᱚᱠᱷᱚᱱ ᱢᱟᱱᱮ ᱚᱱᱠᱟ ᱵᱟᱨ ᱦᱤᱥᱟᱹᱵ ᱛᱮ ᱫᱚ ᱵᱟᱝ᱾ ᱟᱪᱪᱷᱟ᱾ ᱤᱧ ᱫᱚ ᱥᱳᱱᱟ ᱵᱤᱴᱤ, ᱟᱭᱱᱚᱢ ᱵᱤᱴᱤ ᱛᱩᱯᱩᱱᱟᱭ, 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 ᱛᱩᱯᱩᱱᱟᱭ᱾ ᱛᱚ ᱪᱚᱞᱚ ᱱᱩᱭ ᱠᱟᱹᱴᱤᱡ ᱨᱮᱰᱤ ᱞᱮᱜᱮ ᱵᱚᱱ, ᱛᱩᱯᱩ ᱦᱩᱭᱩᱜᱼᱟ᱾ ᱟᱨ ᱱᱩᱭ ᱫᱚ ᱦᱟᱯᱛᱟ ᱨᱮ ᱵᱟᱨ ᱡᱮᱠᱷᱟ ᱜᱮ ᱛᱩᱯᱩᱭ ᱠᱟᱱᱟᱞᱮ ᱱᱟᱦᱟᱜ᱾ ᱛᱚ ᱵᱩᱫᱷᱵᱟᱨ ᱛᱩᱯᱩ ᱠᱟᱫᱮᱭᱟᱞᱮ, ᱛᱮᱦᱮᱧ ᱨᱳᱵᱵᱟᱨ, ᱨᱳᱵᱵᱟᱨ ᱦᱤᱞᱳᱜ ᱛᱩᱯᱩ ᱦᱩᱭᱩᱜᱼᱟ᱾ ᱛᱚ ᱵᱟᱨ ᱫᱤᱱ ᱠᱟᱛᱮ ᱥᱚᱯᱛᱟ ᱨᱮ ᱛᱩᱯᱩ, ᱟᱨ ᱵᱟᱫ ᱵᱟᱹᱠᱤ ᱫᱤᱱ ᱫᱚ ᱡᱚᱫ, ᱰᱮᱞᱤ ᱡᱚᱫᱚ᱾ ᱪᱮᱠᱟ ᱨᱟᱹᱥᱠᱟᱹᱜ ᱠᱟᱱᱟ ᱧᱮᱞ ᱛᱟᱵᱚᱱ ᱯᱮ, ᱛᱩᱯᱩ ᱟᱨ ᱧᱩᱛᱩᱢ ᱟᱸᱡᱚᱢ ᱞᱮᱠᱷᱟᱱ ᱜᱮ ᱨᱟᱹᱥᱠᱟᱹ᱾ ᱳ, ᱢᱤᱫᱴᱟᱝ ᱥᱮᱨᱮᱧ ᱢᱮᱥᱮ ᱢᱟ, ᱢᱤᱫᱴᱟᱝ ᱥᱮᱨᱮᱧ ᱢᱮ᱾ ᱥᱮᱨᱮᱧ ᱢᱮ᱾ ᱳ, ᱟᱨ ᱠᱤᱪᱷᱩ ᱫᱤᱱ ᱯᱚᱨᱮ ᱯᱩᱨᱟᱹ ᱨᱚᱲ ᱫᱟᱲᱮᱭᱟᱜᱼᱟᱭ ᱱᱟᱦᱟᱜ᱾ ᱦᱳ, ᱦᱳ, ᱦᱳ᱾ ᱪᱚᱞᱚ, ᱱᱤᱛᱚᱜ ᱛᱩᱯᱩ ᱦᱩᱭᱩᱜᱼᱟ᱾ ᱟᱡ ᱵᱟᱵᱟ ᱥᱟᱢᱟᱝ ᱨᱮ ᱛᱤᱱᱟᱹᱜ ᱡᱟᱹᱲᱤᱜᱼᱟᱭ ᱧᱮᱞ ᱛᱟᱵᱚᱱ ᱯᱮ᱾ ᱡᱷᱚᱛᱚ ᱤᱭᱟᱹ᱾ ᱪᱮᱫ ᱠᱚᱪᱚ ᱞᱟᱹᱭᱟᱜ ᱠᱟᱱᱟ ᱦᱟᱸᱜ᱾ ᱛᱩᱯᱩ ᱠᱮᱫ ᱢᱮᱭᱟ ᱠᱚ? ᱦᱳᱭ᱾ ᱟᱨ ᱱᱤᱛᱚᱜ ᱠᱟᱹᱴᱤᱡ ᱪᱩᱞᱩᱝ ᱪᱷᱟᱫᱽ ᱨᱮ ᱠᱟᱹᱴᱤᱡ ᱪᱩᱞᱩᱝ ᱤᱫᱤᱭᱟᱭ ᱥᱤᱛᱩᱝ ᱡᱚᱢ᱾ ᱪᱚᱞᱚ, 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 ᱪᱚᱞᱚ᱾ ᱪᱚᱞᱚ, ᱪᱚᱞᱚ, ᱪᱚᱞᱚ᱾ ᱱᱚᱜᱼᱚᱭ ᱯᱷᱟᱭᱱᱟᱞᱤ ᱡᱷᱚᱛᱚ ᱰᱩᱵᱩᱜ ᱵᱮᱱᱟᱣ ᱦᱩᱭ ᱠᱟᱹᱧ᱾ ᱴᱮᱱ ᱴᱮᱱᱟ, ᱧᱮᱞ ᱛᱟᱵᱚᱱ ᱯᱮ᱾ ᱟᱨ ᱤᱧ ᱢᱟ ᱱᱚᱰᱮ ᱵᱮᱱᱟᱣᱮᱫ ᱟᱹᱧ, ᱟᱨ ᱥᱳᱱᱟ ᱧᱮᱞ ᱛᱟᱵᱚᱱ ᱯᱮ᱾ ᱦᱤᱡᱩᱜ ᱢᱮ, ᱦᱤᱡᱩᱜ ᱢᱮ᱾ ᱪᱮᱫ ᱠᱟᱹᱢᱤ ᱟᱭ ᱧᱮᱞ ᱛᱟᱵᱚᱱ ᱯᱮ ᱚᱱᱮ᱾ ᱡᱚᱢ ᱛᱚ? ᱦᱳᱭ᱾ ᱛᱚ ᱱᱚᱜᱼᱚᱭ ᱴᱮᱱ ᱴᱮᱱᱟ, ᱡᱚᱠᱷᱚᱱ ᱱᱚᱣᱟ ᱵᱷᱟᱡᱟ ᱦᱩᱭᱩᱜᱼᱟ ᱱᱟ, ᱤᱥᱤᱱ ᱦᱩᱭᱩᱜᱼᱟ ᱱᱟ, ᱛᱚ ᱯᱷᱟᱭᱱᱟᱞᱤ ᱡᱚᱠᱷᱚᱱ ᱩᱱᱤ ᱯᱤᱴᱷᱟᱹ ᱧᱮᱞᱛᱮ ᱩᱱᱤ ᱦᱚᱸ ᱵᱮᱨᱮᱫ ᱜᱚᱫ ᱮᱱᱟ, ᱧᱮᱞ ᱢᱮ᱾ ᱦᱳᱭ, ᱩᱱᱤ ᱢᱟ ᱦᱮᱱᱟᱝ ᱠᱷᱚᱱ ᱜᱮ ᱢᱟᱱᱮ ᱦᱚᱨᱦᱚ ᱞᱮᱫᱤᱧᱟᱭ ᱛᱤᱱᱟᱹᱜ ᱜᱷᱟᱹᱲᱤᱡ ᱠᱷᱚᱱ᱾ ᱛᱚ ᱱᱤᱛᱚᱜ ᱱᱚᱜᱼᱚᱭ ᱯᱷᱟᱭᱱᱟᱞᱤ ᱵᱮᱱᱟᱣ ᱦᱩᱭ ᱠᱟᱹᱧ᱾ ᱱᱤᱛᱚᱜ ᱡᱚᱠᱷᱚᱱ ᱤᱥᱤᱱᱟᱹᱧ ᱱᱟᱦᱟᱜ, ᱢᱟᱱᱮ ᱵᱷᱟᱡᱟᱭᱟᱹᱧ ᱱᱟᱦᱟᱜ, ᱟᱨ ᱵᱟᱝᱠᱷᱟᱱ ᱥᱤᱡᱷᱟᱹᱭᱟᱹᱧ ᱱᱟᱦᱟᱜ, ᱛᱟᱨᱯᱚᱨᱮ ᱜᱮ ᱡᱚᱢ ᱦᱩᱭᱩᱜᱼᱟ ᱱᱟᱦᱟᱜ᱾ ᱟᱨ ᱥᱳᱱᱟ ᱟᱨ ᱢᱟ ᱡᱚᱢ ᱠᱟᱛᱮ ᱞᱟᱹᱭᱟ ᱪᱮᱠᱟ ᱦᱩᱭ ᱠᱟᱱᱟ᱾ ᱟᱨ ᱟᱯᱮ ᱦᱚᱸ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱚᱠᱚᱭ ᱠᱚᱯᱮ ᱱᱚᱝᱠᱟ ᱵᱷᱟᱵᱮ ᱥᱩᱡᱤ ᱨᱮᱱᱟᱜ ᱯᱤᱴᱷᱟᱹ ᱵᱮᱱᱟᱣ ᱜᱮᱭᱟ ᱯᱮ᱾ ᱴᱮᱱ ᱴᱮᱱᱟ᱾ ᱧᱮᱞᱛᱮ ᱯᱩᱨᱟᱹ ᱞᱳᱵᱷ ᱜᱮ ᱧᱮᱞᱚᱜ ᱠᱟᱱᱟ ᱥᱮ? ᱢᱚᱱᱮ ᱠᱟᱱᱟ ᱱᱚᱝᱠᱟ ᱥᱟᱵᱟᱹᱧ ᱟᱨ ᱱᱚᱝᱠᱟ ᱵᱮᱨᱮᱞ ᱛᱮᱜᱮ ᱡᱚᱢᱟᱹᱧ᱾ ᱱᱚᱣᱟ ᱫᱚ ᱮᱠᱪᱩᱭᱮᱞᱤ ᱵᱮᱨᱮᱞ ᱫᱚ ᱵᱟᱝᱟ, ᱱᱚᱣᱟ ᱫᱚ ᱤᱥᱤᱱ ᱨᱮᱜᱮ ᱢᱮᱱᱟᱜᱼᱟ, ᱱᱚᱝᱠᱟ ᱦᱚᱸ ᱡᱚᱢ ᱫᱟᱲᱮᱭᱟᱜ ᱜᱮᱭᱟ ᱵᱚᱱ, ᱛᱟᱣ ᱥᱤᱡᱮ ᱠᱟᱛᱮ ᱡᱚᱢ ᱞᱮᱠᱷᱟᱱ ᱟᱨᱚ ᱴᱮᱥᱴᱤ ᱵᱩᱡᱷᱟᱹᱜᱼᱟ᱾ ᱛᱚ ᱪᱚᱞᱚ, ᱱᱤᱛᱚᱜ ᱢᱟ ᱵᱟᱞᱮ ᱡᱚᱢᱟᱞᱮ ᱱᱟᱦᱟᱜ, ᱱᱤᱛᱚᱜ ᱫᱚ ᱞᱟᱧᱪ ᱠᱚ ᱠᱚᱨᱟᱭᱟᱞᱮ ᱱᱟᱦᱟᱜ, ᱱᱚᱣᱟ ᱫᱚ ᱛᱟᱨᱟᱥᱤᱧ ᱵᱮᱲᱟ ᱡᱚᱢᱟᱞᱮ ᱱᱟᱦᱟᱜ᱾ ᱛᱚ ᱪᱚᱞᱚ, ᱱᱚᱜᱼᱚᱭ ᱱᱤᱛᱚᱜ ᱥᱤᱸᱜᱟᱹᱲ ᱵᱮᱲᱟ ᱡᱷᱚᱛᱚ ᱦᱚᱲ ᱡᱟᱹᱯᱤᱫ ᱠᱷᱚᱱ ᱵᱮᱨᱮᱫ ᱟᱠᱟᱱᱟᱞᱮ ᱱᱟᱦᱟᱜ, ᱟᱨ ᱱᱚᱜᱼᱚᱭ ᱱᱤᱛᱚᱜ ᱵᱮᱱᱟᱣ ᱞᱚᱞᱚ ᱞᱚᱞᱚ ᱯᱤᱴᱷᱟᱹ᱾ ᱟᱨ ᱮᱱᱟᱝ ᱨᱮᱜᱮ ᱢᱟ ᱡᱚᱛᱚ ᱜᱩᱞᱤ ᱠᱟᱛᱮ ᱵᱮᱱᱟᱣ ᱠᱟᱛᱮ ᱫᱚᱦᱚ ᱞᱮᱭ᱾ ᱛᱚ ᱱᱚᱜᱼᱚᱭ ᱱᱤᱛᱚᱜ ᱱᱚᱣᱟ ᱨᱮ ᱵᱷᱟᱡᱟᱭ ᱞᱟᱹᱜᱤᱫ᱾ ᱥᱩᱱᱩᱢ ᱫᱚ ᱞᱚᱞᱚ ᱦᱩᱭ ᱠᱟᱱᱟ ᱚᱞᱨᱮᱰᱤ᱾ ᱱᱚᱜᱼᱚᱭ᱾ ᱛᱚ ᱱᱚᱜᱼᱚᱭ ᱯᱷᱟᱭᱱᱟᱞᱤ ᱤᱥᱤᱱ ᱦᱩᱭ ᱠᱟᱹᱭ ᱢᱟ ᱞᱟᱹᱜᱤᱫ ᱯᱤᱴᱷᱟᱹ᱾ ᱴᱟᱱ ᱴᱟᱱᱟ᱾ ᱞᱚᱜᱚᱱ ᱵᱷᱟᱡᱟ ᱦᱩᱭ ᱠᱮᱜᱼᱟᱢ? ᱪᱟᱠᱷᱟ ᱠᱟᱛᱮ ᱞᱟᱹᱭ ᱢᱮ ᱪᱮᱠᱟ ᱦᱩᱭ ᱠᱟᱱᱟ᱾ ᱵᱟᱯ ᱨᱮ, ᱪᱮᱫ ᱞᱮᱠᱟ ᱮᱠᱫᱚᱢ ᱨᱚᱥᱚᱜᱚᱞᱞᱟ ᱞᱮᱠᱟ ᱧᱮᱞᱚᱜ ᱠᱟᱱᱟ᱾ ᱯᱩᱨᱟᱹ ᱠᱨᱤᱥᱯᱤ ᱪᱮᱛᱟᱱ ᱠᱷᱚᱱ ᱟᱨ ᱵᱷᱤᱛᱤᱨ ᱠᱷᱚᱱ ᱱᱚᱨᱚᱢ᱾ ᱪᱮᱛᱟᱱ ᱨᱮ ᱠᱮᱴᱮᱡ ᱜᱮᱭᱟ, ᱵᱷᱤᱛᱤᱨ ᱨᱮᱫᱚ ᱱᱚᱨᱚᱢ ᱜᱮᱭᱟ ᱮᱠᱫᱚᱢ᱾ ᱪᱮᱫ ᱪᱚᱨᱚᱠ ᱵᱩᱡᱷᱟᱹᱜ ᱠᱟᱱᱟ, ᱵᱟᱯ ᱨᱮ᱾ ᱥᱟᱹᱨᱤ ᱥᱟᱹᱨᱤ ᱛᱚ? ᱫᱚᱢᱮ ᱪᱚᱨᱚᱠ ᱵᱩᱡᱷᱟᱹᱜ ᱠᱟᱱᱟ, ᱮᱥᱠᱟᱨ ᱛᱮᱜᱤᱧ ᱡᱚᱢ ᱪᱟᱵᱟᱭᱟ ᱱᱚᱣᱟ ᱫᱚ᱾ ᱵᱟᱝᱟ᱾ ᱟᱹᱵᱤᱱ ᱞᱟᱜᱟᱣ ᱵᱟᱹᱧ ᱠᱷᱟᱹᱛᱤᱨ᱾ ᱡᱷᱚᱛᱚ ᱦᱚᱲ ᱢᱮᱥᱟ ᱠᱟᱛᱮ᱾ ᱟᱢ ᱫᱚ ᱯᱷᱟᱥᱴ ᱴᱟᱭᱤᱢ ᱡᱚᱢ ᱦᱚᱪᱚ ᱠᱮᱫ ᱢᱤᱭᱟᱹᱧ, ᱪᱮᱠᱟ ᱵᱩᱡᱷᱟᱹᱣ ᱮᱱᱟᱢ? ᱫᱚᱢᱮ ᱪᱚᱨᱚᱠ ᱵᱩᱡᱷᱟᱹᱜ ᱠᱟᱱᱟ᱾ ᱫᱚᱢᱮ ᱪᱚᱨᱚᱠ ᱵᱩᱡᱷᱟᱹᱜ ᱠᱟᱱᱟ᱾ ᱛᱤ ᱫᱤᱱ ᱯᱚᱨᱮ ᱡᱚᱢ ᱦᱚᱪᱚᱧ ᱠᱟᱱᱟ, ᱛᱤ ᱫᱤᱱ ᱠᱷᱚᱱᱮ ᱮᱲᱮ ᱠᱟᱹᱫᱤᱧᱟ᱾ ᱥᱩᱡᱤ ᱯᱤᱴᱷᱟᱹᱧ ᱡᱚᱢ ᱦᱚᱪᱚ, ᱥᱩᱡᱤ ᱯᱤᱴᱷᱟᱹᱧ ᱡᱚᱢ ᱦᱚᱪᱚ ᱢᱮᱭᱟ᱾ ᱱᱚᱜᱼᱚᱭ ᱛᱮᱦᱮᱧ ᱫᱚᱠᱚ ᱡᱚᱢ ᱦᱚᱪᱚ ᱠᱤᱫᱤᱧᱟ ᱠᱚ᱾ ᱟᱨ ᱱᱤᱛᱚᱜ ᱴᱮᱥᱴ ᱵᱩᱡᱷᱟᱹᱣ ᱠᱮᱜᱼᱟᱢ? ᱦᱮᱸ, ᱮᱵᱟᱨ ᱫᱚ ᱚᱲᱟᱜ ᱨᱮ ᱥᱮᱱ ᱠᱟᱛᱮ ᱤᱧ ᱵᱮᱱᱟᱣ ᱛᱤᱧ ᱚᱲᱟᱜ ᱨᱮᱱ ᱦᱚᱲᱤᱧ ᱡᱚᱢ ᱦᱚᱪᱚ ᱠᱚᱣᱟ᱾ ᱦᱳᱭ, ᱤᱧ ᱢᱟ ᱵᱟᱹᱵᱩ ᱟᱨ ᱵᱟᱯᱤ ᱢᱟ ᱵᱟᱝ ᱡᱚᱢ ᱦᱚᱪᱚ ᱫᱟᱲᱮ᱾ ᱟᱢ ᱪᱮᱫ ᱦᱚᱪᱚ ᱠᱮᱫ ᱢᱮᱭᱟ, ᱟᱢ ᱪᱟᱞᱟᱣ ᱠᱟᱛᱮ ᱡᱚᱢ ᱦᱚᱪᱚ ᱠᱮᱢ, ᱦᱮᱸ? ᱪᱮᱫ ᱠᱮᱜ ᱟᱹᱧ? ᱮᱵᱟᱨ ᱚᱲᱟᱜ ᱨᱮ ᱥᱮᱱ ᱠᱟᱛᱮ ᱤᱧ ᱯᱟᱨᱤᱧ ᱵᱮᱱᱟᱣᱟ᱾ ᱴᱷᱤᱠ ᱜᱮᱭᱟ ᱛᱟᱦᱞᱮ᱾ ᱦᱮᱸ᱾ ᱛᱚ ᱱᱚᱜᱼᱚᱭ ᱱᱤᱛᱚᱜ ᱫᱚ ᱥᱳᱱᱟ ᱟᱨ ᱤᱧ ᱦᱚᱸ ᱡᱚᱢᱟᱞᱤᱧ ᱱᱟᱦᱟᱜ᱾ ᱛᱟᱨᱯᱚᱨ ᱥᱳᱱᱟ ᱠᱩᱞᱤ ᱦᱩᱭᱩᱜᱼᱟ ᱪᱮᱠᱟ ᱵᱩᱡᱷᱟᱹᱜ ᱠᱟᱱᱟ᱾ ᱯᱤᱴᱷᱟᱹ ᱥᱟᱨᱮᱡ ᱠᱟᱛᱮ ᱫᱚᱦᱚ ᱞᱮᱭ᱾ ᱱᱩᱭ ᱢᱟ ᱡᱟᱹᱯᱤᱫ ᱩᱛᱟᱹᱨ ᱞᱮᱜᱼᱟᱭ, ᱡᱟᱹᱯᱤᱫ ᱠᱷᱚᱱ ᱵᱮᱨᱮᱫ ᱦᱚᱪᱚ ᱠᱟᱛᱮ ᱡᱚᱢ ᱦᱚᱪᱚᱭᱮ ᱠᱟᱹᱱᱟᱹᱧ᱾ ᱪᱮᱠᱟ ᱵᱩᱡᱷᱟᱹᱜ ᱠᱟᱱᱟ ᱯᱤᱴᱷᱟᱹ? ᱢᱟᱱᱮ ᱵᱮᱨᱮᱫ ᱠᱟᱛᱮ ᱦᱚᱸ ᱚᱱᱟ ᱜᱮ ᱡᱚᱢ᱾ ᱴᱮᱥᱴ ᱦᱩᱭ ᱠᱟᱱᱟ᱾ ᱥᱚᱦᱟᱜᱤ ᱫᱚ ᱠᱟᱹᱴᱤᱡ ᱪᱩᱞᱩᱝ ᱪᱤᱱᱤ ᱠᱩᱥᱤᱭᱟᱜ ᱜᱮᱭᱟ᱾ ᱠᱤᱱᱛᱩ ᱤᱧ ᱢᱟ ᱱᱤᱱᱟᱹᱝ ᱨᱮᱜᱮ ᱤᱱᱟᱹᱝ ᱦᱮᱲᱮᱢ ᱵᱩᱡᱷᱟᱹᱜ ᱜᱮᱭᱟ᱾ ᱟᱨ ᱱᱚᱣᱟ ᱥᱟᱶᱛᱮ ᱟᱨᱚ ᱪᱮᱫ ᱡᱚᱢᱮᱭᱟᱢ ᱛᱚ ᱫᱮᱠᱷᱟᱭ ᱢᱮ᱾ ᱥᱟᱶᱛᱮ ᱱᱚᱜᱼᱚᱭ ᱱᱚᱣᱟ ᱪᱮᱫ ᱩᱛᱩ ᱠᱟᱱᱟ ᱞᱟᱹᱭ ᱢᱮ? ᱢᱮᱨᱚᱢ ᱞᱟᱡ᱾ ᱟᱭᱳ ᱛᱟᱠᱚ ᱠᱷᱚᱱ ᱟᱹᱜᱩ ᱠᱟᱭ᱾ ᱦᱳᱭ᱾ ᱟᱭᱳ ᱛᱟᱠᱚ ᱠᱩᱞᱤᱧ ᱠᱟᱱᱟ, "ᱦᱟᱛᱮᱢ?" ᱟᱫᱚᱧ ᱞᱟᱹᱭ ᱠᱮᱫ, "ᱵᱟᱝ, ᱟᱯᱮ ᱡᱚᱢ ᱯᱮ᱾ ᱤᱧ ᱫᱚ ᱵᱷᱟᱵᱤᱧ ᱢᱮᱨᱚᱢ ᱡᱤᱞ᱾ ᱢᱮᱨᱚᱢ ᱡᱤᱞ ᱪᱮᱫᱟᱜ ᱦᱟᱛᱟᱣ ᱤᱧ, ᱩᱱᱠᱩ ᱢᱟ ᱢᱮᱱᱟᱜ ᱠᱚᱣᱟ᱾" ᱟᱫᱚ ᱫᱤᱫᱤ ᱞᱟᱹᱭᱟ, "ᱵᱟᱝᱟ, ᱞᱟᱡ, ᱦᱮᱸ? ᱯᱮ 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 ᱯᱮ᱾" ᱫᱚ ᱱᱚᱣᱟ ᱦᱮᱸ, ᱛᱮᱦᱮᱧᱟᱜ ᱰᱤᱱᱟᱨ ᱫᱚ ᱦᱩᱭᱩᱜ ᱠᱟᱱᱟ ᱢᱮᱨᱚᱢ ᱨᱮᱱᱟᱜ ᱞᱟᱡ, ᱢᱮᱨᱚᱢ ᱡᱤᱞ ᱨᱮᱱᱟᱜ ᱞᱟᱡ ᱟᱨ ᱨᱩᱴᱤ᱾ ᱟᱹᱞᱤᱧ ᱫᱚ, ᱢᱟ ᱦᱚᱸ ᱨᱩᱴᱤ ᱥᱟᱶᱛᱮ ᱟᱨ ᱱᱩᱭ ᱫᱚ ᱫᱟᱠᱟ ᱥᱟᱶᱛᱮ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱞᱤᱧ ᱱᱟᱦᱟᱜ᱾ ᱦᱳᱭ, ᱟᱥᱟᱭᱮᱱᱟ ᱵᱷᱤᱰᱤᱭᱳ ᱠᱩᱥᱤᱭᱟᱜ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ, ᱥᱟᱹᱜᱩᱱ ᱧᱤᱫᱟᱹ᱾ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱦᱚᱴᱚ ᱠᱟᱜ ᱯᱮ, ᱛᱟᱠᱤ ᱱᱟᱣᱟ ᱵᱷᱤᱰᱤᱭᱳ ᱦᱮᱡ ᱞᱮᱠᱷᱟᱱ ᱱᱳᱴᱤᱯᱷᱤᱠᱮᱥᱚᱱ ᱨᱮ ᱧᱟᱢ ᱟᱯᱮ᱾ ᱵᱟᱭ ᱵᱟᱭ, ᱴᱟᱴᱟ᱾ ᱥᱟᱹᱜᱩᱱ ᱧᱤᱫᱟᱹ᱾